ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱪᱟᱦᱮ ᱨᱩᱣᱟᱹᱜ ᱨᱮ, ᱪᱟᱦᱮ ᱦᱟᱹᱥᱩ ᱨᱮ, ᱪᱟᱦᱮ ᱨᱩᱣᱟᱹᱜ ᱨᱮ, ᱪᱟᱦᱮ ᱦᱟᱹᱥᱩ ᱨᱮ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱵᱟᱹᱧ ᱵᱷᱮᱜᱟᱨᱚᱜᱼᱟ᱾ ᱮ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱢᱟᱱᱚᱛᱟᱱ ᱜᱚ-ᱵᱟᱵᱟ, ᱵᱚᱭᱦᱟ ᱢᱤᱥᱮᱨᱟ ᱟᱨ ᱫᱩᱞᱟᱹᱲᱤᱭᱟᱹ ᱜᱤᱫᱽᱨᱟᱹ ᱠᱚ, ᱟᱯᱮ ᱡᱚᱛᱚ ᱠᱚ ᱤᱧ ᱯᱟᱥᱴᱚᱨ ᱥᱩᱥᱤᱞ ᱢᱟᱨᱟᱱᱰᱤ ᱥᱮᱡ ᱠᱷᱚᱡ ᱟᱹᱰᱤ ᱟᱭᱢᱟ ᱡᱚᱦᱟᱨ᱾ ᱟᱨ ᱛᱮᱦᱮᱧ ᱱᱚᱣᱟ ᱦᱳᱯ ᱯᱷᱚᱨ ᱥᱟᱱᱛᱟᱞ ᱪᱮᱱᱮᱞ ᱨᱮᱭᱟᱜ ᱚᱱᱞᱟᱭᱤᱱ ᱯᱨᱳᱜᱨᱟᱢ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱟᱹᱰᱤ ᱛᱮᱫ ᱟᱹᱰᱤ ᱟᱭᱢᱟ ᱥᱟᱨᱦᱟᱣ ᱛᱮᱦᱮᱧ ᱯᱮ ᱡᱚᱲᱟᱣ ᱟᱠᱟᱱ ᱛᱟᱵᱚᱱ, ᱚᱱᱟ ᱞᱟᱹᱜᱤᱫ ᱛᱮ᱾ ᱯᱨᱚᱵᱷᱩ ᱡᱤᱥᱩ ᱢᱟᱹᱥᱤ ᱵᱟᱵᱚᱛ ᱟᱹᱰᱤ ᱟᱭᱢᱟ ᱨᱚᱠᱚᱢᱟᱜ ᱠᱟᱛᱷᱟ ᱵᱚᱱ ᱟᱸᱡᱚᱢ ᱟᱠᱟᱫᱟ᱾ ᱛᱟᱠ ᱛᱟᱠ ᱨᱮ ᱟᱵᱚᱣᱟᱜ ᱠᱷᱚᱵᱚᱨ ᱠᱟᱜᱚᱡᱽ ᱠᱚᱨᱮ, ᱵᱷᱟᱨᱚᱛ ᱨᱮᱭᱟᱜ ᱠᱷᱚᱵᱚᱨ ᱠᱟᱜᱚᱡᱽ ᱠᱚᱨᱮ ᱟᱭᱢᱟ ᱨᱚᱠᱚᱢᱟᱜ ᱱᱚᱝᱠᱟᱱ ᱤᱱᱯᱷᱚᱨᱢᱮᱥᱚᱱ ᱛᱟᱦᱮᱱᱟ᱾ ᱢᱤᱫ ᱫᱚᱢ ᱱᱚᱝᱠᱟᱧ ᱧᱮᱞ ᱞᱮᱫᱟ, ᱵᱟᱝᱢᱟ ᱠᱟᱛᱷᱟᱭ ᱯᱨᱚᱵᱷᱩ ᱡᱤᱥᱩ ᱢᱟᱹᱥᱤ ᱫᱚ ᱟᱭᱟᱜ ᱯᱨᱚᱪᱟᱨ ᱠᱟᱹᱢᱤ ᱮᱦᱚᱵ ᱞᱟᱦᱟᱨᱮ ᱵᱷᱟᱨᱚᱛ ᱫᱤᱥᱚᱢᱮ ᱦᱮᱡ ᱞᱮᱱᱟ ᱟᱨ ᱵᱷᱟᱨᱚᱛ ᱫᱤᱥᱚᱢ ᱠᱷᱚᱡ ᱜᱮ ᱩᱱᱤ ᱫᱚ ᱟᱹᱰᱤ ᱟᱭᱢᱟ ᱡᱤᱱᱤᱥᱮ ᱪᱮᱫ ᱤᱫᱤ ᱠᱮᱫᱟ ᱟᱨ ᱤᱱᱟᱹ ᱛᱟᱭᱚᱢ ᱟᱭᱟᱜ ᱯᱨᱚᱪᱟᱨ ᱠᱟᱹᱢᱤ ᱮᱦᱚᱵ ᱠᱮᱫᱟ᱾ ᱟᱨ ᱚᱱᱟ ᱪᱷᱟᱰᱟ ᱠᱟᱛᱮ ᱤᱥᱴᱟᱨ ᱨᱮ ᱡᱟᱣᱜᱮ ᱥᱮ ᱡᱤᱣᱮᱫ ᱵᱤᱨᱤᱫᱚᱜ ᱚᱠᱟ ᱯᱚᱨᱚᱵᱽ ᱵᱚᱱ ᱢᱟᱱᱟᱣ, ᱚᱱᱟᱨᱮ ᱡᱟᱣᱜᱮ ᱠᱷᱚᱵᱚᱨ ᱠᱟᱜᱚᱡᱽ ᱨᱮ ᱱᱚᱣᱟ ᱵᱚᱱ ᱟᱸᱡᱚᱢᱟ, ᱵᱟᱝᱢᱟ ᱠᱟᱛᱷᱟᱭ ᱯᱨᱚᱵᱷᱩ ᱡᱤᱥᱩ ᱢᱟᱹᱥᱤ ᱫᱚ ᱜᱚᱡ ᱠᱚ ᱠᱷᱚᱱ ᱡᱤᱣᱮᱫ ᱵᱤᱨᱤᱫ ᱠᱟᱛᱮ ᱵᱷᱟᱨᱚᱛ ᱫᱤᱥᱚᱢᱮ ᱦᱮᱡ ᱮᱱᱟ, ᱵᱷᱟᱨᱚᱛ ᱫᱤᱥᱚᱢ ᱨᱮ ᱵᱟᱯᱞᱟ ᱠᱟᱛᱮ ᱱᱚᱰᱮ ᱩᱱᱤ ᱨᱮᱱ ᱜᱤᱫᱽᱨᱟᱹ ᱠᱚᱠᱚ ᱦᱩᱭᱮᱱᱟ ᱟᱨ ᱱᱚᱝᱠᱟ ᱞᱮᱠᱟᱛᱮ ᱩᱱᱤ ᱫᱚ ᱱᱚᱰᱮ ᱡᱤᱵᱚᱱᱮ ᱠᱷᱮᱢᱟᱣ ᱠᱮᱫᱟ ᱟᱨ ᱩᱱᱤᱭᱟᱜ ᱵᱟᱝᱢᱟ ᱱᱚᱰᱮ ᱛᱚᱯᱟ ᱦᱚᱸ ᱢᱮᱱᱟᱜ ᱛᱟᱭᱟ᱾ ᱟᱫᱚ ᱚᱱᱠᱟ ᱞᱮᱠᱟᱱ ᱟᱭᱢᱟ ᱨᱚᱠᱚᱢᱟᱜ ᱠᱷᱚᱵᱚᱨ ᱯᱨᱚᱵᱷᱩ ᱡᱤᱥᱩ ᱢᱟᱹᱥᱤ ᱵᱟᱵᱚᱛ ᱵᱚᱱ ᱟᱸᱡᱚᱢ ᱟᱠᱟᱫᱟ᱾ ᱱᱚᱣᱟ ᱫᱚ ᱵᱟᱭᱵᱮᱞ ᱠᱷᱚᱱ ᱵᱟᱦᱨᱮ ᱨᱮᱱᱟᱜ ᱠᱟᱛᱷᱟ ᱠᱚ ᱠᱟᱱᱟ᱾ ᱟᱨ ᱥᱟᱹᱨᱤ ᱠᱟᱛᱷᱟ ᱫᱚ ᱮᱠᱮᱱ ᱵᱟᱭᱵᱮᱞ ᱨᱮᱜᱮ ᱵᱚᱱ ᱧᱟᱢ ᱫᱟᱲᱮᱭᱟᱜ ᱠᱟᱱᱟ᱾ ᱚᱱᱟ ᱠᱷᱚᱡ ᱵᱟᱦᱨᱮ ᱨᱮᱱᱟᱜ ᱠᱟᱛᱷᱟ, ᱚᱠᱟ ᱫᱚ ᱵᱟᱭᱵᱮᱞ ᱨᱮᱱᱟᱜ ᱠᱟᱛᱷᱟ ᱥᱚᱸᱜᱮ ᱵᱟᱝ ᱡᱩᱨᱤᱜ ᱠᱟᱱ, ᱚᱱᱟ ᱫᱚ ᱤᱧ ᱫᱚᱧ ᱢᱮᱱᱟ ᱚᱱᱟ ᱫᱚ ᱮᱲᱮ ᱠᱟᱛᱷᱟ ᱠᱟᱱᱟ᱾ ᱟᱨ ᱥᱟᱹᱨᱤ ᱠᱟᱛᱷᱟ ᱫᱚ ᱚᱱᱟ ᱠᱚ ᱠᱟᱱᱟ ᱡᱟᱦᱟᱸ ᱫᱚ ᱥᱚᱥᱛᱚᱨ ᱨᱮᱭᱟᱜ ᱠᱟᱛᱷᱟ ᱨᱮ ᱤᱥᱥᱚᱨ ᱵᱟᱵᱟ ᱟᱵᱚᱭ ᱮᱢ ᱟᱠᱟᱫ ᱵᱚᱱ᱾ ᱟᱫᱚ ᱪᱮᱫ ᱞᱮᱠᱟ ᱞᱟᱦᱟᱧ ᱢᱮᱱ ᱟᱠᱟᱫ ᱛᱟᱦᱮᱸᱫ ᱞᱮᱠᱟ, ᱡᱮ ᱟᱵᱚ ᱫᱚ ᱱᱤᱭᱟᱹ ᱠᱚ ᱫᱤᱱ ᱛᱮᱦᱮᱧ ᱠᱷᱚᱡ 2000 ᱵᱚᱪᱷᱚᱨ ᱞᱟᱦᱟ ᱛᱮᱵᱚᱱ ᱥᱮᱱ ᱨᱩᱣᱟᱹᱲᱚᱜ ᱠᱟᱱᱟ᱾ ᱟᱨ ᱚᱸᱰᱮ ᱪᱟᱞᱟᱣ ᱠᱟᱛᱮ ᱚᱱᱟ ᱚᱠᱛᱮ ᱨᱮᱱᱟᱝ ᱥᱚᱢᱚᱭ ᱵᱚᱱ ᱧᱮᱞᱟ, ᱚᱠᱟ ᱚᱠᱛᱮ ᱨᱮᱫᱚ ᱤᱥᱥᱚᱨ ᱵᱟᱵᱟ ᱯᱨᱚᱵᱷᱩ ᱡᱤᱥᱩ ᱢᱟᱹᱥᱤ ᱨᱩᱯ ᱨᱮ ᱱᱚᱣᱟ ᱫᱷᱟᱹᱨᱛᱤ ᱨᱮᱭ ᱛᱟᱲᱟᱢ ᱞᱮᱫ ᱟᱨ ᱟᱵᱚ ᱠᱚ ᱛᱟᱞᱟᱨᱮ ᱛᱟᱦᱮᱸ ᱠᱟᱱ᱾ ᱟᱨᱤᱧ ᱢᱮᱱᱟ, ᱚᱱᱟ ᱫᱚ ᱤᱛᱤᱦᱟᱥ ᱨᱮᱱᱟᱜ ᱡᱚᱛᱚ ᱠᱷᱚᱱ ᱵᱷᱟᱹᱜᱽ ᱟᱱᱟᱜ ᱥᱚᱢᱚᱭ ᱠᱟᱱᱟ᱾ ᱟᱫᱚ ᱚᱱᱟ ᱥᱚᱢᱚᱭ ᱨᱮ ᱟᱵᱚ ᱵᱟᱵᱚᱱ ᱥᱮᱱ ᱫᱟᱲᱮᱭᱟᱜᱼᱟ ᱯᱷᱤᱡᱤᱠᱟᱞᱤ, ᱢᱮᱱᱠᱷᱟᱱ ᱚᱱᱟ ᱥᱚᱢᱚᱭ ᱨᱮᱱᱟᱜ ᱢᱤᱫ ᱵᱟᱨ ᱜᱷᱚᱴᱚᱱᱟ ᱠᱚᱨᱮ ᱪᱟᱞᱟᱣ ᱨᱩᱣᱟᱹᱲ ᱠᱟᱛᱮ ᱢᱤᱫ ᱵᱟᱨ ᱡᱤᱱᱤᱥ ᱵᱚᱱ ᱪᱮᱫ ᱫᱟᱲᱮᱭᱟᱜᱼᱟ᱾ ᱟᱫᱚ ᱛᱤᱦᱤᱧ ᱫᱚ ᱞᱩᱠ ᱮ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱱᱟᱝ ᱫᱚᱥᱟᱨ ᱦᱟᱹᱴᱤᱧ ᱨᱮᱱᱟᱝ 21 ᱠᱟᱹᱞᱤ ᱠᱷᱚᱱ ᱞᱟᱦᱟ ᱥᱮᱫ ᱵᱚᱱ ᱧᱮᱞᱟ, ᱟᱨ ᱚᱸᱰᱮ ᱯᱨᱚᱵᱷᱩ ᱡᱤᱥᱩ ᱢᱟᱹᱥᱤᱭᱟᱜ ᱜᱤᱫᱽᱨᱟᱹ ᱯᱟᱹᱲᱭᱟᱹ ᱵᱟᱵᱚᱛ ᱢᱤᱫ ᱵᱟᱨ ᱡᱤᱱᱤᱥ ᱵᱚᱱ ᱧᱮᱞ ᱮᱫᱟ᱾ ᱟᱫᱚ ᱥᱚᱥᱛᱚᱨ ᱨᱮᱱᱟᱝ ᱠᱟᱛᱷᱟ ᱨᱮ ᱪᱟᱞᱟᱣ ᱞᱟᱦᱟᱨᱮ ᱫᱮᱞᱟ ᱵᱚᱱ ᱟᱵᱚᱣᱟᱜ ᱱᱚᱣᱟ ᱥᱚᱢᱚᱭ ᱤᱥᱥᱚᱨᱟᱜ ᱛᱤ ᱨᱮᱵᱚᱱ ᱡᱤᱢᱟᱹᱭᱟ, ᱡᱮᱢᱚᱱ ᱤᱥᱥᱚᱨ ᱵᱟᱵᱟ ᱟᱵᱚ ᱢᱤᱢᱤᱫ ᱠᱚ ᱥᱚᱸᱜᱮ ᱮ ᱜᱟᱞᱢᱟᱨᱟᱣ ᱫᱟᱲᱮᱭᱟᱜ, ᱟᱨ ᱱᱚᱝᱠᱟ ᱞᱮᱠᱟᱛᱮ ᱛᱤᱦᱤᱧ ᱟᱵᱚ ᱤᱥᱥᱚᱨᱟᱜ ᱵᱷᱚᱨ ᱵᱚᱱ ᱟᱴᱠᱟᱨ ᱫᱟᱲᱮᱭᱟᱜᱼᱟ᱾ ᱫᱮᱞᱟ ᱵᱚᱱ ᱠᱚᱭ ᱡᱚᱝᱟ᱾ ᱥᱮᱨᱢᱟ ᱵᱟᱵᱟ, ᱥᱟᱨᱦᱟᱣ ᱢᱮ ᱠᱟᱱᱟᱞᱮ ᱯᱨᱚᱵᱷᱩ, ᱟᱢᱟᱜ ᱥᱚᱱᱚᱛ ᱥᱚᱥᱛᱚᱨ ᱨᱮᱱᱟᱝ ᱠᱟᱛᱷᱟ ᱠᱚ ᱞᱟᱹᱜᱤᱫ᱾ ᱮᱱᱛᱮ ᱯᱨᱚᱵᱷᱩ, ᱟᱢ ᱫᱚ ᱟᱞᱮ ᱢᱟᱱᱣᱟ ᱠᱚ ᱟᱢᱟᱜ ᱥᱚᱥᱛᱚᱨ ᱨᱮᱱᱟᱝ ᱠᱟᱛᱷᱟ ᱵᱟᱭᱵᱮᱞᱮᱢ ᱮᱢ ᱟᱠᱟᱫ ᱞᱮᱭᱟ, ᱟᱨ ᱡᱮᱢᱚᱱ ᱚᱱᱟ ᱠᱚ ᱠᱷᱚᱱ ᱯᱟᱲᱦᱟᱣ ᱠᱟᱛᱮ ᱥᱮ ᱚᱱᱟᱨᱮ ᱧᱮᱞ ᱠᱟᱛᱮ ᱟᱢ ᱵᱟᱵᱚᱛ ᱥᱟᱹᱨᱤᱭᱟᱜ ᱞᱮ ᱵᱟᱰᱟᱭ ᱫᱟᱲᱮᱭᱟᱜᱼᱟ᱾ ᱥᱟᱹᱨᱤᱜᱮ ᱯᱨᱚᱵᱷᱩ, ᱛᱤᱦᱤᱧ ᱫᱷᱟᱹᱨᱛᱤ ᱨᱮ ᱟᱭᱢᱟ ᱨᱚᱠᱚᱢ ᱮᱲᱮ ᱡᱤᱱᱤᱥ ᱫᱚ ᱢᱮᱱᱟᱜᱼᱟ, ᱟᱭᱢᱟ ᱨᱚᱠᱚᱢ ᱢᱟᱱᱣᱟ ᱥᱮᱡ ᱠᱚᱣᱟᱜ ᱮᱲᱮ ᱜᱚᱦᱟ ᱠᱚ ᱢᱮᱱᱟᱜᱼᱟ, ᱟᱭᱢᱟ ᱨᱚᱠᱚᱢ ᱱᱚᱝᱠᱟᱱ ᱡᱤᱱᱤᱥ ᱠᱚᱞᱮ ᱧᱮᱞ ᱫᱟᱲᱮᱭᱟᱜ ᱠᱟᱱᱟ, ᱚᱠᱟ ᱫᱚ ᱥᱚᱥᱛᱚᱨ ᱨᱮᱱᱟᱝ ᱠᱟᱛᱷᱟ ᱞᱮᱠᱟ ᱫᱚ ᱵᱟᱝ ᱠᱟᱱ, ᱚᱠᱟ ᱫᱚ ᱮᱲᱮ ᱠᱟᱛᱷᱟ ᱠᱟᱱ᱾ ᱮ ᱯᱨᱚᱵᱷᱩ, ᱞᱮ ᱥᱟᱨᱦᱟᱣᱮᱫ ᱢᱮ ᱠᱟᱱᱟ, ᱮᱱᱛᱮ ᱟᱢ ᱫᱚ ᱟᱢᱟᱜ ᱠᱟᱛᱷᱟ ᱵᱟᱭᱵᱮᱞᱮᱢ ᱮᱢ ᱟᱠᱟᱫ ᱞᱮᱭᱟ, ᱚᱠᱟ ᱠᱷᱚᱱ ᱟᱞᱮ ᱫᱚ ᱥᱟᱹᱨᱤ ᱥᱟᱹᱨᱤ, ᱥᱟᱹᱨᱤ ᱠᱟᱛᱷᱟ ᱞᱮ ᱵᱟᱰᱟᱭ ᱫᱟᱲᱮᱭᱟᱜᱼᱟ᱾ ᱟᱫᱚ ᱛᱤᱦᱤᱧ ᱚᱠᱟ ᱟᱢᱟᱜ ᱥᱚᱥᱛᱚᱨ ᱨᱮᱱᱟᱝ ᱠᱟᱛᱷᱟ ᱠᱷᱚᱱ ᱢᱤᱫ ᱵᱟᱨ ᱡᱤᱱᱤᱥ ᱞᱮ ᱧᱮᱞ ᱪᱮᱫ ᱞᱟᱹᱜᱤᱫ, ᱯᱨᱚᱵᱷᱩ, ᱟᱢ ᱜᱮᱢ ᱜᱚᱲᱚ ᱟᱞᱮᱭᱟ, ᱟᱢ ᱜᱮ ᱟᱹᱭᱩᱨ ᱞᱮᱢ, ᱟᱢ ᱜᱮ ᱟᱞᱮ ᱢᱤᱢᱤᱫ ᱠᱚ ᱥᱚᱸᱜᱮ ᱮᱢ ᱜᱟᱞᱢᱟᱨᱟᱣᱟ᱾ ᱟᱨ ᱯᱨᱚᱵᱷᱩ, ᱟᱞᱮᱭᱟᱜ ᱛᱮᱦᱮᱧᱟᱜ ᱱᱚᱣᱟ ᱫᱤᱱ ᱢᱤᱫᱴᱮᱡ ᱵᱷᱚᱨ ᱟᱱᱟᱜ ᱫᱤᱱ ᱦᱩᱭ ᱦᱚᱪᱚᱭ ᱢᱮ᱾ ᱟᱞᱮᱭᱟᱜ ᱢᱚᱱᱮ ᱚᱱᱛᱚᱨᱮᱢ ᱡᱚᱴᱮᱫ ᱛᱟᱞᱮᱭᱟ, ᱟᱞᱮᱭᱟᱜ ᱚᱱᱛᱚᱨ ᱨᱮᱭᱟᱜ ᱢᱮᱫ ᱮᱢ ᱢᱟᱨᱥᱟᱞ ᱛᱟᱞᱮᱭᱟ, ᱡᱮᱢᱚᱱ ᱯᱨᱚᱵᱷᱩ, ᱟᱢ ᱞᱮ ᱧᱮᱞ ᱧᱟᱢ ᱫᱟᱲᱮᱭᱟᱢ ᱟᱨ ᱟᱢᱟᱜ ᱠᱟᱛᱷᱟ ᱠᱚᱞᱮ ᱵᱟᱰᱟᱭ ᱫᱟᱲᱮᱭᱟᱜ᱾ ᱟᱹᱰᱤ ᱛᱮᱫ ᱟᱹᱰᱤ ᱟᱭᱢᱟ ᱥᱟᱨᱦᱟᱣ ᱟᱨ ᱥᱟᱨᱦᱟᱣ ᱥᱟᱞᱟᱜ ᱱᱚᱣᱟ ᱦᱩᱰᱤᱧ ᱠᱚᱭ ᱡᱚᱝ ᱠᱚᱭ ᱠᱟᱫᱟᱞᱮ ᱯᱨᱚᱵᱷᱩ ᱡᱤᱥᱩ ᱢᱟᱹᱥᱤ ᱧᱩᱛᱩᱢ ᱛᱮ, ᱫᱟᱭᱟ ᱠᱟᱛᱮ ᱟᱸᱡᱚᱢ ᱟᱨ ᱟᱛᱟᱝ ᱢᱮ᱾ ᱟᱢᱮᱱ, ᱟᱢᱮᱱ᱾ ᱟᱫᱚ ᱫᱮᱞᱟ ᱵᱚᱱ ᱪᱟᱞᱟᱜᱼᱟ, ᱥᱚᱥᱛᱚᱨ ᱨᱮᱭᱟᱜ ᱠᱟᱛᱷᱟ ᱨᱮᱵᱚᱱ ᱪᱟᱞᱟᱜᱼᱟ᱾ ᱟᱨ ᱡᱩᱫᱤ ᱱᱚᱰᱮ ᱵᱚᱱ ᱧᱮᱞ ᱞᱮᱠᱷᱟᱡ, ᱯᱨᱚᱵᱷᱩ ᱡᱤᱥᱩ ᱢᱟᱹᱥᱤᱭᱟᱜ ᱜᱤᱫᱽᱨᱟᱹ ᱯᱟᱹᱲᱭᱟᱹ ᱵᱟᱵᱚᱛ ᱵᱚᱱ ᱧᱮᱞᱟ ᱛᱮᱦᱮᱧ᱾ ᱡᱩᱫᱤ ᱫᱚᱥᱟᱨ ᱦᱟᱹᱴᱤᱧ ᱨᱮᱱᱟᱜ, ᱞᱩᱠᱮ ᱚᱞ ᱟᱠᱟᱫ ᱵᱷᱟᱹᱜᱤ ᱥᱚᱢᱵᱟᱫ ᱫᱚᱥᱟᱨ ᱦᱟᱹᱴᱤᱧ 21 ᱠᱟᱹᱞᱤ ᱠᱷᱚᱱ 52 ᱠᱟᱹᱞᱤ ᱫᱷᱟᱹᱵᱤᱡ, ᱢᱤᱢᱤᱫ ᱡᱤᱱᱤᱥ ᱫᱚ ᱵᱟᱹᱧ ᱯᱟᱲᱦᱟᱣᱟ, ᱪᱮᱫᱟᱜ ᱡᱮ ᱟᱹᱰᱤ ᱛᱮᱫ ᱟᱹᱰᱤ ᱡᱤᱞᱤᱧ ᱜᱮᱭᱟ᱾ ᱢᱤᱢᱤᱫ ᱡᱤᱱᱤᱥ ᱫᱚ ᱵᱟᱹᱧ ᱯᱟᱲᱦᱟᱣᱟ, ᱢᱮᱱᱠᱷᱟᱱ ᱠᱷᱟᱥ ᱠᱷᱟᱥ ᱡᱟᱭᱜᱟ ᱵᱚᱱ ᱧᱮᱞᱟ ᱟᱨ ᱚᱸᱰᱮ ᱠᱷᱚᱱ ᱵᱟᱨᱭᱟ ᱯᱮᱭᱟ ᱡᱤᱱᱤᱥ ᱵᱚᱱ ᱪᱮᱫᱟ᱾ ᱛᱚᱵᱮ ᱯᱨᱚᱵᱷᱩ ᱡᱤᱥᱩ ᱢᱟᱹᱥᱤᱭᱟᱜ ᱜᱤᱫᱽᱨᱟᱹ ᱯᱟᱹᱲᱭᱟᱹ ᱨᱮᱱᱟᱝ ᱵᱟᱨᱭᱟ ᱜᱷᱚᱴᱚᱱᱟ ᱱᱚᱰᱮ ᱵᱚᱱ ᱧᱮᱞ ᱫᱟᱲᱮᱭᱟᱜ ᱠᱟᱱᱟ᱾ ᱯᱟᱹᱦᱤᱞᱟᱜ ᱜᱷᱚᱴᱚᱱᱟ ᱫᱚ ᱯᱨᱚᱵᱷᱩ ᱡᱤᱥᱩ ᱢᱟᱹᱥᱤ ᱛᱤᱨᱮ ᱵᱟᱞᱮᱭ ᱛᱟᱦᱮᱸ ᱠᱟᱱᱟ, ᱩᱱ ᱡᱚᱠᱷᱮᱡ ᱩᱱᱤᱭᱟᱜ ᱧᱩᱛᱩᱢ ᱠᱚ ᱫᱚᱦᱚ ᱠᱮᱫ ᱛᱟᱭᱟ ᱟᱨ ᱤᱱᱟᱹ ᱛᱟᱭᱚᱢ ᱯᱨᱚᱵᱷᱩ ᱴᱷᱮᱱ ᱠᱚ ᱡᱤᱢᱟᱹ ᱠᱮᱫᱮᱭᱟ, ᱥᱩᱯᱨᱩᱫ ᱠᱮᱫᱮᱭᱟ᱾ ᱟᱨ ᱫᱚᱥᱟᱨᱟᱜ ᱡᱤᱱᱤᱥ ᱵᱚᱱ ᱧᱮᱞ ᱮᱫᱟ, ᱛᱤᱨᱮ 12 ᱵᱚᱪᱷᱚᱨ ᱨᱮᱱᱮ ᱛᱟᱦᱮᱸ ᱠᱟᱱᱟ, ᱩᱱ ᱡᱚᱠᱷᱮᱡ ᱟᱨ ᱢᱤᱫ ᱫᱚᱢ ᱯᱨᱚᱵᱷᱩ ᱡᱤᱥᱩ ᱢᱟᱹᱥᱤ ᱵᱟᱵᱚᱛ ᱚᱸᱰᱮ ᱵᱚᱱ ᱧᱮᱞ ᱫᱟᱲᱮᱭᱟᱜ ᱠᱟᱱᱟ᱾ ᱟᱨ ᱩᱱ ᱡᱚᱠᱷᱮᱡ ᱦᱚᱸ ᱩᱱᱤ ᱫᱚ ᱢᱚᱱᱫᱤᱨ ᱨᱮᱵᱚᱱ ᱧᱮᱞᱮ ᱠᱟᱱᱟ᱾ ᱛᱚᱵᱮ ᱵᱟᱨᱭᱟ ᱜᱷᱚᱴᱚᱱᱟ ᱵᱚᱱ ᱧᱮᱞ ᱫᱟᱲᱮᱭᱟᱜ ᱠᱟᱱᱟ, ᱟᱨ ᱵᱟᱱᱟᱨ ᱜᱷᱚᱴᱚᱱᱟ ᱨᱮᱜᱮ ᱯᱨᱚᱵᱷᱩ ᱡᱤᱥᱩ ᱢᱟᱹᱥᱤ ᱫᱚ ᱢᱚᱱᱫᱤᱨ ᱨᱮ ᱧᱮᱞᱚᱜ ᱠᱟᱱᱟ᱾ ᱢᱤᱫᱴᱮᱡ ᱨᱮᱫᱚ ᱵᱟᱞᱮ ᱜᱤᱫᱽᱨᱟᱹ ᱨᱩᱯ ᱨᱮ ᱩᱱᱤ ᱨᱮᱱ ᱜᱚ ᱵᱟᱵᱟ ᱩᱱᱤ ᱴᱷᱮᱱ ᱠᱤᱱ ᱟᱹᱜᱩ ᱠᱮᱫᱮ, ᱤᱥᱚᱨᱟᱜ, ᱯᱨᱚᱵᱷᱩᱣᱟᱜ ᱚᱲᱟᱜ ᱨᱮ ᱤᱥᱚᱨ ᱴᱷᱮᱱ ᱠᱤᱱ ᱟᱹᱜᱩ ᱠᱮᱫᱮᱭᱟ, ᱩᱱᱤ ᱤᱥᱚᱨᱟᱜ ᱛᱤ ᱨᱮ ᱥᱩᱯᱨᱩᱫᱮ ᱞᱟᱹᱜᱤᱫ᱾ ᱟᱨ ᱫᱚᱥᱟᱨᱟᱜ ᱫᱚ ᱛᱤᱨᱮ 12 ᱵᱚᱪᱷᱚᱨ ᱨᱮᱱᱮ ᱛᱟᱦᱮᱸ ᱠᱟᱱᱟ, ᱟᱡ ᱜᱚ ᱛᱟᱹᱠᱤᱱ ᱥᱚᱸᱜᱮᱡ ᱩᱱ ᱨᱮᱦᱚᱸ ᱡᱮᱨᱩᱥᱟᱞᱮᱢ ᱛᱮ ᱦᱮᱡ ᱟᱠᱟᱱ ᱛᱟᱦᱮᱸ ᱠᱟᱱᱟ᱾ ᱟᱨ ᱚᱸᱰᱮ ᱢᱩᱨᱩᱵᱵᱤ ᱠᱚ ᱛᱟᱞᱟᱨᱮ ᱯᱨᱚᱵᱷᱩ ᱡᱤᱥᱩ ᱢᱟᱹᱥᱤ ᱜᱟᱞᱢᱟᱨᱟᱜ ᱠᱟᱱ ᱱᱚᱣᱟ᱾ ᱟᱫᱚ ᱱᱤᱭᱟᱹ ᱵᱟᱨᱭᱟ ᱜᱷᱚᱴᱚᱱᱟ ᱠᱷᱚᱱ ᱠᱚᱭᱮᱠᱴᱤ ᱡᱤᱱᱤᱥ ᱵᱚᱱ ᱪᱮᱫᱟ᱾ ᱟᱫᱚ ᱫᱮᱞᱟ ᱞᱟᱦᱟ ᱥᱮᱫ ᱵᱚᱱ ᱧᱮᱞᱟ ᱪᱮᱫ ᱠᱚ ᱚᱸᱰᱮ ᱚᱞ ᱟᱠᱟᱱᱟ᱾ ᱛᱚᱵᱮ ᱯᱟᱹᱦᱤᱞᱟᱜ ᱡᱤᱱᱤᱥ ᱵᱚᱱ ᱧᱮᱞᱟ, ᱧᱩᱛᱩᱢ ᱫᱚᱦᱚᱭ ᱟᱨ ᱯᱨᱚᱵᱷᱩ ᱥᱟᱢᱟᱝ ᱨᱮ ᱩᱱᱤ ᱦᱟᱹᱡᱤᱨᱤ᱾ ᱡᱩᱫᱤ 21 ᱠᱟᱹᱞᱤ ᱨᱮᱵᱚᱱ ᱧᱮᱞ ᱞᱮᱠᱷᱟᱱ ᱚᱸᱰᱮ ᱢᱮᱱᱮᱫ ᱠᱟᱱᱟ, ᱟᱫᱚ 8 ᱢᱟᱦᱟ ᱯᱩᱨᱟᱹᱣᱮᱱ ᱠᱷᱟᱱ ᱡᱤᱦᱩᱫᱤ ᱠᱚᱣᱟᱜ ᱱᱤᱭᱚᱢ ᱞᱮᱠᱟᱛᱮ ᱩᱱᱤᱭᱟᱜ ᱧᱩᱛᱩᱢ ᱫᱚ ᱡᱤᱥᱩ ᱠᱚ ᱫᱚᱦᱚ ᱠᱮᱫ ᱛᱟᱭᱟ᱾ ᱱᱚᱣᱟ ᱧᱩᱛᱩᱢ ᱫᱚ ᱮᱸᱜᱟᱛᱟᱜ ᱠᱩᱠᱷᱤ ᱨᱮ ᱟᱹᱣᱨᱤᱭᱮ ᱦᱤᱡᱩᱜ ᱨᱮ ᱥᱮᱨᱢᱟ ᱜᱚᱰᱮᱛᱮ ᱮᱢ ᱞᱮᱱ ᱛᱟᱦᱮᱸ ᱠᱟᱱᱟ᱾ ᱫᱤᱥᱟᱹ ᱨᱩᱣᱟᱹᱲ ᱟᱵᱚᱱ, ᱥᱮᱨᱢᱟ ᱜᱚᱰᱮᱛ ᱛᱤᱨᱮ ᱢᱟᱹᱨᱤᱭᱟᱹᱢ ᱱᱚᱣᱟᱭ ᱞᱟᱹᱭ ᱟᱫᱮᱭᱟ ᱡᱮ ᱟᱢ ᱫᱚᱢ ᱦᱟᱢᱟᱞ ᱦᱚᱲᱢᱚᱜᱼᱟ, ᱥᱚᱱᱚᱛ ᱡᱤᱣ ᱦᱚᱛᱮᱛᱮ ᱟᱢᱟᱜ ᱠᱩᱠᱷᱤ ᱨᱮ ᱢᱤᱫᱴᱮᱡ ᱜᱤᱫᱽᱨᱟᱹ ᱫᱚᱭ ᱦᱩᱭᱩᱜᱼᱟ ᱟᱨ ᱚᱸᱰᱮ ᱠᱷᱚᱡ ᱡᱟᱦᱟᱸᱭ ᱜᱤᱫᱽᱨᱟᱹᱭ ᱡᱟᱱᱟᱢᱚᱜ, ᱩᱱᱤᱭᱟᱜ ᱧᱩᱛᱩᱢ ᱫᱚ ᱡᱤᱥᱩᱢ ᱫᱚᱦᱚᱭ ᱛᱟᱭᱟ᱾ ᱟᱫᱚ ᱩᱱᱤ ᱥᱚᱱᱚᱛ ᱡᱤᱣᱟᱜ ᱚᱱᱟ ᱠᱟᱛᱷᱟ ᱞᱮᱠᱟ ᱫᱷᱟᱨᱟᱛᱮ, ᱡᱤᱦᱩᱫᱤ ᱠᱚᱣᱟᱜ ᱚᱠᱟ ᱱᱤᱭᱚᱢ ᱛᱟᱦᱮᱸ ᱠᱟᱱ ᱡᱮ ᱤᱨᱟᱹᱞ ᱢᱟᱦᱟ ᱦᱤᱞᱳᱜ, ᱢᱤᱫ ᱦᱟᱯᱛᱟ ᱫᱤᱱ ᱦᱩᱭᱩᱜ, ᱩᱱ ᱦᱤᱞᱳᱜ ᱩᱱᱤᱭᱟᱜ ᱠᱷᱟᱛᱱᱟ ᱦᱩᱭᱩᱜᱼᱟ ᱟᱨ ᱚᱱᱟ ᱥᱟᱶ ᱛᱮᱜᱮ ᱩᱱᱤᱭᱟᱜ ᱧᱩᱛᱩᱢ ᱠᱚ ᱫᱚᱦᱚᱭᱟ᱾ ᱟᱫᱚ ᱩᱱᱤ ᱥᱮᱨᱢᱟ ᱜᱚᱰᱮᱛᱟᱜ ᱠᱟᱛᱷᱟ ᱞᱮᱠᱟᱛᱮ ᱩᱱᱤᱭᱟᱜ ᱧᱩᱛᱩᱢ ᱫᱚ ᱡᱤᱥᱩ ᱠᱚ ᱫᱚᱦᱚ ᱠᱮᱫᱟ᱾ ᱟᱨ 22 ᱠᱷᱚᱡ 24 ᱠᱟᱹᱞᱤ ᱨᱮ ᱡᱩᱫᱤ ᱵᱚᱱ ᱧᱮᱞ ᱞᱮᱠᱷᱟᱡ, ᱮᱠᱮᱱ ᱩᱱᱤᱭᱟᱜ ᱧᱩᱛᱩᱢ ᱫᱚᱦᱚ ᱢᱚᱛᱚ ᱫᱚ ᱵᱟᱝ, ᱚᱱᱟ ᱥᱟᱶ ᱥᱟᱶᱛᱮ ᱩᱱᱤ ᱨᱮᱱ ᱜᱚ ᱵᱟᱵᱟ ᱪᱮᱫ ᱠᱤᱱ ᱪᱤᱠᱟ ᱠᱮᱫᱟ, ᱱᱚᱰᱮ ᱵᱚᱱ ᱧᱮᱞ ᱫᱟᱲᱮᱭᱟᱜ ᱠᱟᱱᱟ᱾ ᱩᱱᱠᱤᱱ, ᱢᱟᱹᱨᱤᱭᱟᱹᱢ ᱟᱨ ᱡᱳᱥᱮᱯ ᱫᱚ ᱱᱚᱰᱮ ᱢᱮᱱᱫᱟ, ᱟᱫᱚ ᱢᱚᱥᱮᱭᱟᱜ ᱟᱹᱱ ᱞᱮᱠᱟᱛᱮ ᱩᱱᱠᱩᱣᱟᱜ ᱪᱷᱩᱛ ᱢᱮᱴᱟᱣ ᱨᱮᱭᱟᱜ ᱚᱠᱛᱮ ᱥᱮᱴᱮᱨᱮᱱ ᱠᱷᱟᱱ, ᱡᱳᱥᱮᱯ ᱟᱨ ᱢᱟᱹᱨᱤᱭᱟᱹᱢ ᱫᱚ ᱯᱨᱚᱵᱷᱩ ᱥᱟᱢᱟᱝ ᱨᱮ ᱦᱟᱹᱡᱤᱨᱤ ᱞᱟᱹᱜᱤᱫ ᱡᱮᱨᱩᱥᱟᱞᱮᱢ ᱛᱮᱠᱤᱱ ᱤᱫᱤ ᱠᱮᱫᱮᱭᱟ᱾ ᱮᱱᱛᱮ ᱯᱨᱚᱵᱷᱩᱣᱟᱜ ᱟᱹᱱ ᱨᱮ ᱚᱞ ᱢᱮᱱᱟᱜᱼᱟ, ᱯᱟᱹᱦᱤᱞ ᱡᱟᱱᱟᱢᱤᱡ ᱠᱚᱲᱟ ᱜᱤᱫᱽᱨᱟᱹ ᱫᱚ ᱯᱨᱚᱵᱷᱩ ᱨᱮᱱ ᱢᱮᱱᱛᱮᱭᱮ ᱧᱩᱢᱩᱜᱚᱜᱼᱟ᱾ ᱚᱱᱟ ᱪᱷᱟᱰᱟ ᱢᱤᱫ ᱡᱚᱲᱟ ᱯᱚᱛᱟᱢ ᱟᱨ ᱵᱟᱨᱭᱟ ᱯᱟᱨᱣᱟ ᱦᱚᱯᱚᱱ ᱫᱟᱲᱮ ᱠᱤᱱ ᱨᱮᱭᱟᱜ ᱠᱟᱛᱷᱟ ᱪᱮᱫ ᱞᱮᱠᱟ ᱯᱨᱚᱵᱷᱩᱣᱟᱜ ᱟᱹᱱ ᱨᱮ ᱚᱞ ᱢᱮᱱᱟᱜ, ᱚᱱᱠᱟ ᱜᱮ ᱩᱱᱠᱤᱱ ᱫᱚ ᱫᱟᱲᱮ ᱮᱢᱚᱜ ᱠᱤᱱ ᱪᱟᱞᱟᱣᱱᱟ᱾ ᱦᱮᱸ, ᱟᱹᱰᱤ ᱛᱮᱫ ᱟᱹᱰᱤ ᱥᱚᱝᱠᱷᱮᱯ ᱥᱮ ᱟᱹᱰᱤ ᱛᱮᱫ ᱟᱹᱰᱤ ᱠᱷᱟᱴᱚ ᱛᱮ ᱱᱚᱰᱮ ᱵᱚᱱ ᱧᱮᱞ ᱫᱟᱲᱮᱭᱟᱜ ᱠᱟᱱᱟ ᱯᱨᱚᱵᱷᱩ ᱡᱤᱥᱩ ᱢᱟᱹᱥᱤᱭᱟᱜ ᱵᱟᱞᱮ ᱚᱠᱛᱮ ᱨᱮᱱᱟᱝ ᱵᱟᱨᱭᱟ ᱜᱷᱚᱴᱚᱱᱟ, ᱩᱱᱤᱭᱟᱜ ᱧᱩᱛᱩᱢ ᱦᱩᱭ ᱠᱚ ᱫᱚᱦᱚ ᱠᱮᱫ ᱛᱟᱭᱟ, ᱵᱟᱞᱮ ᱚᱠᱛᱮ ᱨᱮ ᱛᱤᱨᱮ ᱤᱨᱟᱹᱞ ᱢᱟᱦᱟᱭ ᱦᱩᱭᱱᱟ, ᱧᱩᱛᱩᱢ ᱠᱚ ᱫᱚᱦᱚ ᱠᱮᱫᱟ᱾ ᱟᱨ ᱤᱨᱟᱹᱞ ᱢᱟᱦᱟ ᱨᱮᱜᱮ ᱪᱮᱫ ᱞᱮᱠᱟ ᱢᱚᱥᱮ ᱱᱟᱹᱵᱤᱭᱟᱜ ᱠᱟᱛᱷᱟ ᱨᱮ, ᱟᱹᱱ ᱨᱮ ᱚᱠᱟ ᱡᱤᱱᱤᱥ ᱚᱞ ᱟᱠᱟᱱ ᱛᱟᱦᱮᱸ ᱞᱮᱠᱟ ᱫᱷᱟᱨᱟᱛᱮ ᱚᱱᱟ ᱪᱷᱩᱛ ᱢᱮᱴᱟᱣ ᱟᱨ ᱚᱱᱟ ᱥᱟᱶ ᱥᱟᱶᱛᱮ ᱚᱸᱰᱮ ᱫᱟᱲᱮ ᱮᱢ ᱞᱟᱹᱜᱤᱫ, ᱟᱨ ᱯᱨᱚᱵᱷᱩ ᱡᱤᱥᱩ ᱢᱟᱹᱥᱤ ᱤᱥᱚᱨᱟᱜ ᱢᱚᱱᱫᱤᱨ ᱨᱮ ᱤᱥᱚᱨ ᱴᱷᱮᱱ ᱡᱤᱢᱟᱹᱭᱮ ᱞᱟᱹᱜᱤᱫ, ᱦᱟᱹᱡᱤᱨᱤ ᱞᱟᱹᱜᱤᱫ, ᱥᱩᱯᱨᱩᱫᱮ ᱞᱟᱹᱜᱤᱫ ᱚᱸᱰᱮ ᱠᱤᱱ ᱤᱫᱤ ᱠᱮᱫᱮᱭᱟ ᱩᱱᱤ ᱨᱮᱱ ᱜᱚ ᱵᱟᱵᱟ ᱫᱚ᱾ ᱟᱹᱰᱤ ᱛᱮᱫ ᱟᱹᱰᱤ ᱠᱷᱟᱴᱚ ᱡᱤᱱᱤᱥ ᱱᱚᱰᱮ ᱵᱚᱱ ᱧᱮᱞ ᱫᱟᱲᱮᱭᱟᱜ ᱠᱟᱱᱟ᱾ ᱟᱨ ᱡᱩᱫᱤ ᱞᱩᱠ ᱫᱚ ᱮᱠᱮᱱ ᱱᱤᱱᱟᱹᱜ ᱜᱮ ᱚᱞ ᱟᱠᱟᱫᱟ, ᱢᱮᱱᱠᱷᱟᱱ ᱡᱩᱫᱤ ᱢᱟᱛᱷᱟᱭ ᱭᱟᱜ ᱵᱷᱟᱹᱜᱤ ᱥᱚᱢᱵᱟᱫ ᱨᱮᱵᱚᱱ ᱪᱟᱞᱟᱣ ᱞᱮᱱᱠᱷᱟᱱ ᱚᱸᱰᱮ ᱟᱨ ᱢᱤᱫ ᱵᱟᱨ ᱡᱤᱱᱤᱥ ᱯᱨᱚᱵᱷᱩ ᱡᱤᱥᱩ ᱢᱟᱹᱥᱤᱭᱟᱜ ᱵᱟᱞᱮ ᱚᱠᱛᱮ ᱨᱮᱱᱟᱝ ᱠᱟᱛᱷᱟ ᱚᱞ ᱟᱠᱟᱱᱟ᱾ ᱦᱟᱞᱟᱝᱠᱤ ᱛᱤᱦᱤᱧ ᱫᱚ ᱚᱱᱟ ᱫᱚ ᱵᱟᱵᱚᱱ ᱧᱮᱞᱟ, ᱦᱤᱡᱩᱜ ᱠᱟᱱ ᱫᱤᱱ ᱨᱮ ᱯᱟᱥᱮᱡ ᱚᱱᱟ ᱵᱚᱱ ᱧᱮᱞ ᱫᱟᱲᱮᱭᱟᱜᱼᱟ, ᱥᱮ ᱟᱯᱮ ᱯᱮ ᱪᱟᱞᱟᱣ ᱠᱟᱛᱮ ᱯᱮ ᱧᱮᱞ ᱫᱟᱲᱮᱭᱟᱜᱼᱟ, ᱫᱚᱥᱟᱨ ᱦᱟᱹᱴᱤᱧ ᱨᱮᱜᱮ ᱚᱱᱟ ᱦᱚᱸ ᱧᱟᱢᱚᱜ ᱠᱟᱱᱟ, ᱡᱮ ᱯᱨᱚᱵᱷᱩ ᱡᱤᱥᱩ ᱢᱟᱹᱥᱤᱭᱟᱜ ᱵᱟᱞᱮ ᱚᱠᱛᱮ ᱨᱮᱱᱟᱝ ᱟᱨ ᱢᱤᱫ ᱵᱟᱨ ᱜᱷᱚᱴᱱᱟ ᱠᱚ ᱚᱸᱰᱮ ᱵᱚᱱ ᱧᱮᱞ᱾ ᱮᱱᱠᱷᱟᱱ ᱛᱤᱦᱤᱧ ᱫᱚ ᱟᱵᱚ ᱫᱚ ᱞᱩᱠ ᱮ ᱚᱞ ᱟᱠᱟᱫ ᱵᱷᱟᱹᱜᱤ ᱥᱚᱢᱵᱟᱫ, ᱚᱱᱟ ᱠᱷᱚᱱ ᱵᱚᱱ ᱧᱮᱞ ᱮᱫᱟ᱾ ᱟᱫᱚ ᱫᱮᱞᱟ ᱵᱚᱱ ᱞᱟᱦᱟ ᱥᱮᱫ ᱵᱚᱱ ᱪᱟᱞᱟᱜᱼᱟ᱾ ᱛᱚᱵᱮ ᱯᱟᱹᱦᱤᱞᱟᱜ ᱱᱚᱰᱮ ᱵᱚᱱ ᱧᱮᱞ ᱠᱮᱫᱟ, ᱵᱟᱞᱮᱭ ᱛᱟᱦᱮᱸ ᱠᱟᱱ ᱨᱮ ᱩᱱᱤᱭᱟᱜ ᱧᱩᱛᱩᱢ ᱠᱚ ᱫᱚᱦᱚ ᱠᱮᱫ ᱛᱟᱭᱟ ᱟᱨ ᱩᱱᱤ ᱤᱥᱥᱚᱨᱟᱜ ᱚᱲᱟᱜ ᱨᱮ ᱟᱹᱜᱩ ᱠᱟᱛᱮ ᱤᱥᱥᱚᱨ ᱴᱷᱮᱱ ᱠᱚ ᱥᱩᱯᱨᱩᱫ ᱠᱮᱫᱮᱭᱟ᱾ ᱟᱨ ᱚᱸᱰᱮ ᱵᱟᱨᱭᱟ ᱦᱚᱲ ᱵᱚᱱ ᱧᱮᱞᱮᱫ ᱠᱤᱱᱟ ᱚᱱᱟ ᱡᱟᱭᱜᱟ ᱨᱮ᱾ ᱡᱩᱫᱤ ᱚᱸᱰᱮ ᱵᱚᱱ ᱪᱟᱞᱟᱣ ᱞᱮᱱ ᱠᱷᱟᱡ, ᱛᱮᱦᱮᱧ ᱡᱩᱫᱤ ᱤᱧ ᱥᱚᱸᱜᱮ ᱯᱮ ᱡᱚᱲᱟᱣ ᱟᱠᱟᱱ ᱛᱟᱵᱚᱱ, ᱟᱯᱮ ᱴᱷᱮᱡ ᱵᱟᱭᱵᱮᱞ ᱢᱮᱱᱟᱜ ᱠᱷᱟᱡ, ᱵᱟᱭᱵᱮᱞ ᱚᱴᱟᱜ ᱠᱟᱛᱮ ᱫᱚᱦᱚ ᱠᱟᱛᱟᱵᱚᱱ ᱯᱮ᱾ ᱚᱸᱰᱮ ᱫᱚᱥᱟᱨ ᱦᱟᱹᱴᱤᱧ ᱨᱮᱱᱟᱜ 21 ᱠᱟᱹᱞᱤ ᱠᱷᱚᱱ 52 ᱠᱟᱹᱞᱤ ᱫᱷᱟᱹᱵᱤᱡ ᱡᱩᱫᱤ ᱵᱚᱱ ᱧᱮᱞ ᱤᱫᱤ ᱞᱮᱠᱷᱟᱱ, ᱱᱚᱰᱮ ᱵᱟᱨᱭᱟ ᱦᱚᱲ ᱵᱚᱱ ᱧᱮᱞᱮᱫ ᱠᱤᱱᱟ, ᱥᱤᱢᱚᱱ ᱟᱨ ᱦᱟᱱᱱᱟ, ᱡᱟᱦᱟᱸᱭ ᱫᱚ ᱟᱹᱰᱤ ᱛᱮᱫ ᱟᱹᱰᱤ ᱩᱢᱮᱨ ᱦᱩᱭ ᱟᱠᱟᱱ ᱛᱟᱦᱮᱸ ᱠᱟᱱ ᱛᱟᱹᱠᱤᱱ᱾ ᱟᱨ ᱩᱱᱠᱤᱱᱟᱜ ᱜᱚᱦᱟ ᱱᱚᱰᱮ ᱵᱚᱱ ᱧᱮᱞᱮᱫ ᱠᱟᱱᱟ ᱯᱨᱚᱵᱷᱩ ᱡᱤᱥᱩ ᱢᱟᱹᱥᱤ ᱵᱟᱵᱚᱫ᱾ ᱟᱨ ᱱᱩᱠᱤᱱ ᱵᱟᱱᱟᱨ ᱜᱮ, ᱥᱤᱢᱚᱱ ᱟᱨ ᱦᱟᱱᱱᱟ, ᱱᱩᱠᱤᱱ ᱫᱚ ᱫᱷᱚᱨᱚᱢ ᱦᱚᱲ ᱠᱤᱱ ᱛᱟᱦᱮᱸ ᱠᱟᱱᱟ, ᱤᱥᱚᱨᱟᱜ ᱢᱚᱱᱫᱤᱨ ᱨᱮ ᱛᱟᱦᱮᱱ ᱦᱚᱲ ᱠᱤᱱ ᱛᱟᱦᱮᱸ ᱠᱟᱱᱟ, ᱤᱥᱚᱨ ᱥᱟᱶᱛᱮ ᱛᱟᱲᱟᱢ ᱦᱚᱲ ᱠᱤᱱ ᱛᱟᱦᱮᱸ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱤᱥᱚᱨ ᱩᱱᱠᱤᱱ ᱚᱠᱟ ᱠᱟᱛᱷᱟᱭ ᱜᱚᱜ ᱟᱠᱟᱣᱟᱫ ᱠᱤᱱ ᱛᱟᱦᱮᱸ ᱠᱟᱱ, ᱚᱱᱟ ᱠᱟᱛᱷᱟ ᱱᱚᱰᱮ ᱯᱩᱨᱟᱹᱣᱮᱱ ᱠᱤᱱ ᱧᱮᱞ ᱠᱮᱫᱟ᱾ ᱟᱨ ᱯᱨᱚᱵᱷᱩ ᱡᱤᱥᱩ ᱢᱟᱹᱥᱤ ᱵᱟᱵᱚᱫ ᱢᱤᱫᱴᱮᱡ ᱱᱚᱰᱮ ᱟᱹᱰᱤ ᱛᱮᱫ ᱟᱹᱰᱤ ᱢᱟᱨᱟᱝ ᱜᱚᱦᱟ ᱠᱤᱱ ᱮᱢ ᱟᱠᱟᱫᱟ᱾ ᱡᱩᱫᱤ ᱞᱩᱠ ᱮ ᱚᱞ ᱟᱠᱟᱫ ᱵᱷᱟᱹᱜᱤ ᱥᱚᱢᱵᱟᱫ ᱫᱚᱥᱟᱨ ᱦᱟᱹᱴᱤᱧ ᱨᱮᱱᱟᱜ 28 ᱠᱟᱹᱞᱤ ᱠᱷᱚᱱ ᱡᱩᱫᱤ ᱵᱚᱱ ᱧᱮᱞ ᱞᱮᱠᱷᱟᱡ, 30 ᱠᱟᱹᱞᱤ ᱫᱷᱟᱹᱵᱤᱡ ᱱᱚᱰᱮ ᱢᱮᱱᱫᱟ, ᱩᱱᱨᱮ ᱥᱤᱢᱚᱱ ᱫᱚ ᱩᱱᱤᱭᱮ ᱦᱚᱵᱚᱨ ᱠᱮᱫᱮᱭᱟ᱾ ᱛᱤᱨᱮ ᱡᱤᱥᱩ ᱢᱟᱹᱥᱤ ᱤᱥᱚᱨ ᱴᱷᱮᱱ ᱚᱸᱰᱮ ᱥᱩᱯᱨᱩᱫᱤ ᱞᱟᱹᱜᱤᱫ ᱚᱸᱰᱮ ᱠᱤᱱ ᱤᱫᱤ ᱠᱮᱫᱮᱭᱟ, ᱩᱱ ᱡᱚᱠᱷᱮᱱ ᱚᱸᱰᱮ ᱱᱩᱭ ᱥᱤᱢᱚᱱ, ᱡᱟᱦᱟᱸᱭ ᱫᱚ ᱟᱹᱰᱤ ᱛᱮᱫ ᱟᱹᱰᱤ ᱦᱟᱲᱟᱢ ᱦᱚᱲᱮ ᱛᱟᱦᱮᱸ ᱠᱟᱱᱟ, ᱚᱱᱟ ᱢᱚᱱᱫᱤᱨ ᱨᱮᱭ ᱛᱟᱦᱮᱸ ᱠᱟᱱ, ᱩᱱᱤ ᱡᱤᱥᱩ ᱢᱟᱹᱥᱤ ᱟᱭᱟᱜ ᱦᱚᱵᱚᱨ ᱨᱮ ᱦᱚᱵᱚᱨ ᱠᱮᱫᱮᱭᱟ ᱟᱨ ᱤᱥᱚᱨ ᱜᱩᱱ ᱢᱟᱱᱟᱣ ᱡᱚᱦᱟᱨᱟᱭ ᱛᱮᱭ ᱢᱮᱱ ᱠᱮᱫᱟ, "ᱮ ᱯᱨᱚᱵᱷᱩ, ᱟᱢᱟᱜ ᱠᱟᱛᱷᱟ ᱞᱮᱠᱟ ᱟᱢ ᱨᱮᱱ ᱜᱩᱛᱤ ᱫᱚ ᱱᱤᱛᱚᱜ ᱥᱩᱞᱩᱠ ᱛᱮᱢ ᱵᱤᱫᱟᱹ ᱠᱟᱹᱧ ᱠᱟᱱᱟ᱾ ᱮᱱᱛᱮ ᱢᱟᱱᱣᱟ ᱠᱚ ᱠᱟᱹᱭ ᱠᱷᱚᱱ ᱵᱟᱧᱪᱟᱣ ᱠᱚ ᱞᱟᱹᱜᱤᱫ ᱥᱟᱱᱟᱢ ᱦᱚᱲ ᱠᱚᱣᱟᱜ ᱢᱮᱫᱦᱟ ᱥᱟᱢᱟᱝ ᱨᱮ ᱚᱠᱟ ᱵᱚᱱᱫᱚᱵᱚᱥᱮᱢ ᱮᱢ ᱟᱠᱟᱫ, ᱤᱧ ᱫᱚ ᱚᱱᱟᱧ ᱧᱮᱞ ᱠᱮᱫᱟ᱾" ᱢᱤᱫ ᱨᱚᱠᱚᱢ ᱛᱮ ᱱᱚᱰᱮ ᱵᱚᱱ ᱧᱮᱞ ᱮᱫᱟ ᱡᱮ ᱱᱩᱭ ᱦᱟᱲᱟᱢ ᱦᱚᱲ, ᱡᱟᱦᱟᱸᱭᱟᱜ ᱧᱩᱛᱩᱢ ᱫᱚ ᱥᱤᱢᱚᱱ ᱛᱟᱦᱮᱸ ᱠᱟᱱ, ᱤᱥᱥᱚᱨ ᱵᱟᱵᱟ ᱱᱚᱣᱟᱭ ᱜᱚᱜ ᱟᱠᱟᱣᱟᱫᱮ ᱛᱟᱦᱮᱸ ᱠᱟᱱᱟ ᱡᱮ ᱛᱤᱱ ᱫᱷᱟᱹᱵᱤᱡ ᱟᱢ ᱫᱚ ᱵᱟᱵᱟᱧᱪᱟᱣᱤᱡ ᱤᱥᱨᱟᱭᱮᱞ ᱠᱚ ᱡᱟᱦᱟᱸᱭ ᱫᱚᱠᱚ ᱠᱚᱭᱚᱜ ᱦᱚᱨᱮ ᱠᱟᱱ ᱛᱟᱦᱮᱸ ᱠᱟᱱ, ᱛᱤᱱ ᱫᱷᱟᱹᱵᱤᱡ ᱩᱱᱤ ᱵᱟᱵᱟᱧᱪᱟᱣᱤᱡ ᱵᱟᱢ ᱧᱮᱞᱮ, ᱩᱱ ᱫᱷᱟᱹᱵᱤᱡ ᱫᱚ ᱟᱢ ᱫᱚ ᱱᱚᱣᱟ ᱫᱷᱟᱹᱨᱛᱤ ᱨᱮᱢ ᱛᱟᱦᱮᱱᱟ᱾ ᱟᱫᱚ ᱱᱤᱛᱚᱜ ᱱᱚᱰᱮ ᱚᱱᱟ ᱤᱭᱟᱹᱛᱮ ᱩᱱᱤ ᱡᱤᱥᱩ ᱢᱟᱹᱥᱤ ᱦᱚᱵᱚᱨ ᱠᱮᱫᱮᱭᱟ᱾ ᱛᱟᱨ ᱢᱟᱱᱮ ᱚᱸᱰᱮ ᱩᱱᱤ ᱤᱥᱥᱚᱨ ᱥᱮᱡ ᱠᱷᱚᱡ ᱱᱚᱣᱟ ᱩᱱᱤ ᱴᱷᱮᱱ ᱥᱚᱫᱚᱨ ᱮᱱᱟ ᱡᱮ ᱱᱩᱭ ᱜᱤᱫᱽᱨᱟᱹ ᱠᱟᱱ ᱜᱮᱭᱟᱭ ᱩᱱᱤ ᱵᱟᱵᱟᱧᱪᱟᱣᱤᱡ ᱫᱚ᱾ ᱟᱨ ᱚᱱᱟ ᱛᱮᱜᱮ ᱯᱨᱚᱵᱷᱩ ᱡᱤᱥᱩ ᱢᱟᱹᱥᱤ ᱦᱚᱵᱚᱨ ᱠᱮᱫᱮᱭᱟ ᱟᱨ ᱦᱚᱵᱚᱨ ᱠᱟᱛᱮ ᱱᱚᱣᱟ ᱠᱟᱛᱷᱟᱭ ᱢᱮᱱ ᱠᱮᱫᱟ, ᱮ ᱯᱨᱚᱵᱷᱩ, ᱢᱮᱱ ᱠᱮᱫᱟᱭ, "ᱮ ᱯᱨᱚᱵᱷᱩ, ᱟᱢᱟᱜ ᱠᱟᱛᱷᱟ ᱚᱠᱟ ᱟᱢᱨᱮᱱ ᱜᱩᱛᱤ ᱫᱚ ᱱᱤᱛᱚᱜ ᱥᱩᱞᱩᱠ ᱛᱮᱢ ᱵᱤᱫᱟᱹ ᱠᱟᱹᱧ ᱠᱟᱱᱟ᱾" ᱟᱨ ᱡᱩᱫᱤ ᱞᱟᱦᱟ ᱥᱮᱫ ᱵᱚᱱ ᱧᱮᱞ ᱞᱮᱠᱷᱟᱱ, ᱦᱟᱱᱱᱟ ᱵᱟᱵᱚᱛ ᱚᱞ ᱟᱠᱟᱱᱟ, ᱱᱚᱰᱮ ᱟᱨ ᱢᱤᱫᱴᱮᱱ ᱜᱚᱜᱚ ᱦᱚᱲ ᱵᱟᱵᱚᱛ ᱚᱞ ᱟᱠᱟᱱᱟ, ᱚᱠᱚᱭ ᱩᱱᱤ ᱦᱚᱸ ᱢᱤᱫᱴᱮᱱ ᱟᱹᱰᱤ ᱛᱮᱫ ᱟᱹᱰᱤ ᱫᱷᱚᱨᱚᱢᱟᱱ ᱜᱚᱜᱚ ᱦᱚᱲᱮ ᱛᱟᱦᱮᱸ ᱠᱟᱱᱟ᱾ ᱟᱨ ᱩᱱᱤ ᱴᱷᱮᱱ ᱦᱚᱸ ᱱᱩᱭ ᱜᱤᱫᱽᱨᱟᱹ ᱵᱟᱵᱚᱛ ᱥᱮ ᱯᱨᱚᱵᱷᱩ ᱡᱤᱥᱩ ᱢᱟᱹᱥᱤ ᱵᱟᱵᱚᱛ ᱱᱚᱣᱟ ᱠᱟᱛᱷᱟ ᱥᱚᱫᱚᱨ ᱮᱱᱟ ᱟᱨ ᱩᱱᱤ ᱟᱭᱢᱟ ᱦᱚᱲ ᱴᱷᱮᱱᱮ ᱞᱟᱹᱭ ᱵᱟᱲᱟ ᱠᱮᱫᱟ ᱯᱨᱚᱵᱷᱩ ᱡᱤᱥᱩ ᱢᱟᱹᱥᱤ ᱵᱟᱵᱚᱛ᱾ ᱱᱚᱰᱮ ᱢᱮᱱᱫᱟ, ᱩᱱ ᱡᱚᱠᱷᱮᱡ ᱦᱟᱱᱱᱟ ᱧᱩᱛᱩᱢᱟᱱ ᱢᱤᱫᱴᱮᱱ ᱢᱟᱹᱭᱡᱤᱣ ᱦᱚᱸ ᱱᱟᱹᱵᱤᱭᱮ ᱛᱟᱦᱮᱸ ᱠᱟᱱᱟ᱾ ᱩᱱᱤ ᱫᱚ ᱟᱥᱮᱨ ᱵᱚᱝᱥ ᱨᱮᱱ ᱯᱷᱟᱱᱩᱭᱮᱞ ᱦᱚᱯᱚᱱ ᱮᱨᱟᱭ ᱛᱟᱦᱮᱸ ᱠᱟᱱᱟ᱾ ᱟᱨ ᱩᱱᱤ ᱦᱚᱸ ᱟᱭᱢᱟ ᱩᱢᱮᱨ ᱦᱩᱭ ᱟᱠᱟᱱ ᱛᱟᱭ ᱛᱟᱦᱮᱸ ᱠᱟᱱᱟ᱾ ᱩᱱᱤ ᱫᱚ 7 ᱵᱚᱪᱷᱚᱨ ᱡᱟᱶᱟᱭ ᱛᱮᱫ ᱥᱟᱶᱛᱮ ᱛᱟᱦᱮᱸ ᱠᱟᱛᱮ 84 ᱵᱚᱪᱷᱚᱨ ᱦᱟᱹᱵᱤᱡ ᱨᱟᱺᱰᱤ ᱜᱮ ᱛᱟᱦᱮᱸ ᱠᱟᱱᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱡᱩᱣᱟᱹᱱ ᱯᱟᱹᱲᱭᱟᱹ ᱨᱮ ᱵᱟᱯᱞᱟᱭᱮᱱᱟ, ᱮᱠᱮᱱ 7 ᱵᱚᱪᱷᱚᱨ ᱜᱮ ᱡᱟᱶᱟᱭ ᱥᱚᱸᱜᱮ ᱛᱟᱦᱮᱸᱭᱮᱱᱟ ᱟᱨ ᱤᱱᱟᱹ ᱠᱟᱛᱮ ᱩᱱᱤ ᱨᱮᱱ ᱡᱟᱶᱟᱭ ᱫᱚᱭ ᱵᱮᱸᱰᱟᱣ ᱮᱱᱟ᱾ ᱟᱨ ᱤᱱᱟᱹ ᱛᱟᱭᱚᱢ ᱫᱚ ᱩᱱᱤ ᱫᱚ ᱵᱟᱭ ᱵᱟᱯᱞᱟ ᱞᱮᱱᱟ, ᱢᱮᱱᱠᱷᱟᱱ 84 ᱵᱚᱪᱷᱚᱨ ᱦᱟᱹᱵᱤᱡ ᱨᱟᱺᱰᱤ ᱜᱮᱭᱮ ᱛᱟᱦᱮᱸ ᱠᱟᱱᱟ᱾ ᱩᱱᱤ ᱫᱚ ᱢᱩᱱᱫᱤᱞ ᱵᱟᱹᱜᱤ ᱠᱟᱛᱮ ᱚᱠᱟ ᱛᱮᱦᱚᱸ ᱵᱟᱭ ᱪᱟᱞᱟᱜ ᱠᱟᱱ ᱛᱟᱦᱮᱸ ᱠᱟᱱᱟ᱾ ᱵᱤᱪᱠᱚᱢ ᱩᱯᱟᱹᱥ ᱟᱨ ᱠᱚᱭ ᱡᱚᱝ ᱛᱩᱞᱩᱡ ᱥᱤᱧ ᱧᱤᱫᱟᱹ ᱤᱥᱥᱚᱨᱮ ᱥᱮᱣᱟᱣᱟᱭ ᱠᱟᱱ ᱛᱟᱦᱮᱸ ᱠᱟᱱᱟ᱾ ᱩᱱᱤ ᱦᱚᱸ ᱩᱱᱨᱮ ᱦᱮᱡ ᱠᱟᱛᱮ ᱤᱥᱥᱚᱨᱮ ᱜᱩᱱ ᱢᱟᱱᱟᱣ ᱡᱚᱦᱟᱨ ᱟᱫᱮᱭᱟ ᱟᱨ ᱡᱮᱨᱩᱥᱟᱞᱮᱢ ᱨᱮᱭᱟᱜ ᱪᱷᱟᱰᱟᱣᱚᱜ ᱠᱚ ᱧᱮᱞ ᱦᱚᱦᱚᱨ ᱠᱟᱱ ᱥᱟᱱᱟᱢ ᱦᱚᱲ ᱠᱚ ᱩᱱᱤ ᱜᱤᱫᱽᱨᱟᱹ ᱨᱮᱭᱟᱝ ᱮ ᱞᱟᱹᱭᱟᱫ ᱠᱚᱭ ᱮᱦᱚᱵ ᱮᱱᱟ᱾ ᱛᱚᱵᱮ ᱡᱩᱫᱤ ᱱᱚᱰᱮ ᱵᱚᱱ ᱧᱮᱞ ᱞᱮᱠᱷᱟᱡ, ᱩᱱ ᱡᱚᱠᱷᱮᱡ ᱡᱮᱨᱩᱥᱟᱞᱮᱢ ᱨᱮᱱ ᱦᱚᱲ ᱫᱚ ᱩᱱᱤ ᱵᱟᱵᱟᱧᱪᱟᱣᱤᱡ ᱠᱚ ᱧᱮᱞ ᱠᱚᱭᱚᱜ ᱦᱚᱨᱮ ᱠᱟᱱ ᱛᱟᱦᱮᱸ ᱠᱟᱱᱟ᱾ ᱟᱨ ᱱᱩᱠᱤᱱ ᱥᱤᱢᱚᱱ ᱟᱨ ᱦᱟᱱᱱᱟ ᱦᱚᱸ ᱩᱱᱠᱩ ᱢᱩᱫᱽᱨᱮ ᱵᱟᱨ ᱦᱚᱲ ᱠᱤᱱ ᱛᱟᱦᱮᱸ ᱠᱟᱱᱟ᱾ ᱟᱨ ᱛᱤᱨᱮ ᱯᱨᱚᱵᱷᱩ ᱡᱤᱥᱩ ᱢᱟᱹᱥᱤ ᱠᱤᱱ ᱧᱮᱞ ᱠᱮᱫᱮᱭᱟ, ᱥᱚᱱᱚᱛ ᱡᱤᱣ ᱥᱮ ᱤᱥᱥᱚᱨ ᱨᱮᱱ ᱡᱤᱣ ᱡᱟᱹᱨᱩᱲ ᱩᱱᱠᱤᱱ ᱱᱚᱣᱟ ᱠᱟᱛᱷᱟ ᱩᱱᱠᱤᱱ ᱴᱷᱮᱱ ᱮ ᱥᱚᱫᱚᱨ ᱠᱮᱫᱟ ᱡᱮ ᱱᱩᱭ ᱠᱟᱱ ᱜᱮᱭᱟ ᱩᱱᱤ ᱜᱤᱫᱽᱨᱟᱹ ᱫᱚ, ᱡᱟᱦᱟᱸᱭ ᱫᱚ ᱢᱟᱱᱣᱟ ᱠᱚᱨᱮᱱ ᱵᱟᱵᱟᱧᱪᱟᱣᱤᱡ ᱮ ᱦᱩᱭᱩᱜ᱾ ᱟᱨ ᱤᱱᱟᱹ ᱛᱟᱭᱚᱢ ᱱᱩᱠᱤᱱᱟᱜ ᱱᱚᱰᱮ ᱚᱱᱟ ᱜᱚᱦᱟ ᱟᱵᱚ ᱵᱚᱱ ᱧᱮᱞ ᱫᱟᱲᱮᱭᱟᱜ ᱠᱟᱱᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ ᱡᱮ ᱯᱨᱚᱵᱷᱩ ᱡᱤᱥᱩ ᱢᱟᱹᱥᱤ ᱮ ᱡᱟᱱᱟᱢᱮᱱ, ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱮᱱ, ᱱᱚᱣᱟ ᱫᱚ ᱱᱟᱹᱵᱤ ᱠᱚ ᱚᱞ ᱟᱠᱟᱫ, ᱱᱟᱹᱵᱤ ᱠᱚ ᱱᱟᱹᱵᱤ ᱟᱠᱟᱫ ᱠᱚ ᱠᱟᱛᱷᱟ ᱞᱮᱠᱟ ᱛᱟᱦᱮᱸ ᱠᱟᱱᱟ᱾ ᱚᱱᱠᱟ ᱞᱮᱠᱟᱛᱮ ᱡᱟᱱᱟᱢ ᱮᱱᱟ᱾ ᱟᱨ ᱮᱠᱮᱱ ᱤᱱᱟᱹ ᱢᱚᱛᱚ ᱫᱚ ᱵᱟᱝ, ᱮᱠᱮᱱ ᱩᱠᱩ ᱫᱟᱱᱟᱝ ᱨᱮᱫᱚ ᱵᱟᱭ ᱡᱟᱱᱟᱢ ᱞᱮᱱᱟ᱾ ᱩᱱᱤ ᱫᱚ ᱩᱱ ᱡᱚᱠᱷᱮᱡ ᱨᱮᱱ ᱟᱹᱰᱤ ᱩᱛᱟᱹᱨ ᱦᱚᱲ ᱠᱚ ᱴᱷᱮᱱ ᱱᱚᱣᱟ ᱠᱟᱛᱷᱟ ᱥᱚᱫᱚᱨ ᱮᱱᱟ ᱡᱮ ᱟᱯᱮ ᱛᱟᱞᱟᱨᱮ ᱢᱤᱫᱴᱮᱡ ᱵᱟᱵᱟᱧᱪᱟᱣᱤᱡ ᱮ ᱡᱟᱱᱟᱢ ᱟᱠᱟᱱᱟ᱾ ᱟᱨ ᱱᱚᱰᱮ ᱟᱨ ᱢᱤᱫ ᱫᱚᱢ ᱱᱩᱠᱤᱱ ᱵᱟᱨᱭᱟ ᱫᱷᱚᱨᱚᱢ ᱦᱚᱲ ᱦᱚᱛᱮᱛᱮ ᱱᱚᱣᱟ ᱜᱚᱦᱟ ᱵᱚᱱ ᱧᱮᱞ ᱧᱟᱢ ᱫᱟᱲᱮᱭᱟᱜ ᱠᱟᱱᱟ ᱥᱮ ᱧᱮᱞ ᱫᱟᱲᱮᱭᱟᱜ ᱠᱟᱱᱟ ᱡᱮ ᱪᱮᱫ ᱞᱮᱠᱟᱛᱮ ᱩᱱᱠᱤᱱ ᱱᱚᱣᱟ ᱠᱤᱱ ᱜᱚᱦᱟ ᱠᱮᱫᱟ ᱡᱮ ᱱᱩᱭ ᱠᱟᱱ ᱜᱮᱭᱟᱭ ᱩᱱᱤ ᱵᱟᱵᱟᱧᱪᱟᱣᱤᱡ ᱫᱚ, ᱡᱟᱦᱟᱸᱭ ᱫᱚ ᱟᱵᱚ ᱵᱚᱱ ᱠᱚᱭᱚᱜ ᱦᱚᱨᱮ ᱠᱟᱱ᱾ ᱛᱚᱵᱮ ᱱᱚᱣᱟ ᱡᱤᱱᱤᱥ ᱵᱚᱱ ᱧᱮᱞ ᱮᱫᱟ᱾ ᱫᱚᱥᱟᱨᱟᱜ ᱠᱟᱛᱷᱟ ᱱᱚᱰᱮ ᱵᱚᱱ ᱧᱮᱞᱟ, ᱯᱨᱚᱵᱷᱩ ᱡᱤᱥᱩ ᱢᱟᱹᱥᱤ ᱢᱚᱱᱫᱤᱨ ᱨᱮᱱ ᱢᱩᱨᱩᱵᱵᱤ ᱠᱚ ᱥᱟᱶᱛᱮ ᱜᱟᱞᱢᱟᱨᱟᱣᱮᱫ ᱠᱟᱱ᱾ ᱟᱫᱚ ᱡᱩᱫᱤ ᱞᱟᱦᱟ ᱥᱮᱫ ᱵᱚᱱ ᱧᱮᱞ ᱞᱮᱠᱷᱟᱡ, 41 ᱠᱟᱹᱞᱤ ᱠᱷᱚᱱ 43 ᱠᱟᱹᱞᱤ, ᱱᱚᱰᱮᱧ ᱯᱟᱲᱦᱟᱣ ᱟᱸᱡᱚᱢ ᱟᱵᱚᱱ ᱠᱟᱱᱟ᱾ ᱱᱚᱰᱮ ᱢᱮᱱᱫᱟ, ᱥᱮᱱ ᱯᱟᱨᱚᱢ ᱯᱚᱨᱚᱵᱽ ᱡᱚᱠᱷᱮᱡ ᱡᱤᱥᱩ ᱨᱮᱱ ᱮᱸᱜᱟᱛ ᱟᱨ ᱟᱯᱟᱛ, ᱢᱚᱛᱞᱚᱵ ᱢᱟᱹᱨᱤᱭᱟᱹᱢ ᱟᱨ ᱡᱳᱥᱮᱯ, ᱫᱚ ᱡᱟᱣ ᱵᱚᱪᱷᱚᱨ ᱡᱮᱨᱩᱥᱟᱞᱮᱢ ᱛᱮᱠᱤᱱ ᱪᱟᱞᱟᱜ ᱠᱟᱱ ᱛᱟᱦᱮᱸ ᱠᱟᱱᱟ᱾ ᱡᱟᱣ ᱵᱚᱪᱷᱚᱨ, ᱱᱚᱣᱟ ᱠᱚ ᱢᱤᱫ ᱵᱟᱨ ᱠᱟᱛᱷᱟ ᱵᱚᱱ ᱱᱳᱴ ᱠᱟᱛᱮ ᱵᱚᱱ ᱫᱚᱦᱚᱭᱟ᱾ ᱱᱩᱠᱤᱱ ᱫᱚ ᱡᱟᱣ ᱵᱚᱪᱷᱚᱨ ᱡᱮᱨᱩᱥᱟᱞᱮᱢ ᱛᱮᱠᱤᱱ ᱪᱟᱞᱟᱜ ᱠᱟᱱ ᱛᱟᱦᱮᱸ ᱠᱟᱱᱟ᱾ ᱡᱤᱥᱩᱣᱟᱜ ᱩᱢᱮᱨ 12 ᱵᱚᱪᱷᱚᱨ ᱦᱩᱭᱮᱱ ᱛᱟᱭ ᱠᱷᱟᱱ, ᱱᱤᱭᱚᱢ ᱞᱮᱠᱟᱛᱮ ᱩᱱᱠᱩ ᱫᱚ ᱯᱚᱨᱚᱵᱽ ᱛᱮᱠᱚ ᱪᱟᱞᱟᱣ ᱮᱱᱟ᱾ ᱯᱚᱨᱚᱵᱽ ᱢᱩᱪᱟᱹᱫ ᱮᱱ ᱠᱷᱟᱱ, ᱚᱲᱟᱜ ᱠᱚ ᱨᱩᱣᱟᱹᱲ ᱠᱟᱱ ᱛᱟᱦᱮᱸ ᱠᱟᱱ ᱨᱮ, ᱡᱤᱥᱩ ᱫᱚ ᱡᱮᱨᱩᱥᱟᱞᱮᱢ ᱨᱮᱭᱮ ᱛᱟᱦᱮᱸᱭᱮᱱᱟ, ᱢᱮᱱᱠᱷᱟᱱ ᱩᱱᱤ ᱨᱮᱱ ᱮᱸᱜᱟᱛ ᱟᱯᱟᱛ ᱫᱚ ᱵᱟᱹᱠᱤᱱ ᱵᱟᱰᱟᱭ ᱞᱮᱫᱼᱟ᱾ ᱛᱟᱦᱮᱸᱭᱮᱱᱟᱭ᱾ ᱛᱟᱠ ᱛᱟᱠ ᱨᱮ ᱞᱟᱦᱟ ᱫᱚ ᱱᱚᱣᱟᱧ ᱦᱩᱫᱤᱥᱮᱫ ᱠᱟᱱ ᱛᱟᱦᱮᱸ ᱠᱟᱱᱟ, ᱪᱮᱫ ᱞᱮᱠᱟᱱ ᱜᱚ-ᱵᱟᱵᱟ ᱠᱟᱱᱟ ᱠᱤᱱ ᱱᱩᱠᱤᱱ ᱫᱚ, ᱜᱤᱫᱽᱨᱟᱹ ᱠᱤᱱ ᱟᱫ ᱦᱚᱴᱚ ᱠᱟᱫᱮᱭᱟ᱾ ᱟᱫᱚ ᱞᱟᱦᱟ ᱥᱮᱫ ᱡᱩᱫᱤ ᱵᱚᱱ ᱯᱟᱲᱦᱟᱣ ᱞᱮᱠᱷᱟᱱ ᱚᱸᱰᱮ ᱵᱚᱱ ᱧᱮᱞ ᱫᱟᱲᱮᱭᱟᱜ ᱠᱟᱱᱟ, ᱩᱱᱠᱤᱱ ᱫᱚ ᱯᱟᱥᱮᱡ ᱱᱚᱣᱟ ᱠᱤᱱ ᱦᱩᱫᱤᱥ ᱠᱮᱫᱟ, ᱦᱮᱸ, ᱚᱠᱚᱭ ᱥᱚᱸᱜᱮ ᱪᱚ ᱢᱮᱱᱟᱭᱟ, ᱦᱟᱹᱱᱠᱩ ᱥᱚᱸᱜᱮ ᱥᱮ ᱱᱟᱠᱩ ᱥᱚᱸᱜᱮ ᱢᱮᱱᱟᱭᱟ᱾ ᱛᱤᱨᱮ ᱡᱩᱫᱤ ᱟᱵᱚᱨᱮᱱ ᱜᱤᱫᱽᱨᱟᱹ ᱠᱚ ᱥᱟᱶᱛᱮ ᱡᱟᱦᱟᱸ ᱛᱮᱜᱮ ᱵᱚᱱ ᱪᱟᱞᱟᱜ ᱠᱟᱱᱟ, ᱪᱟᱞᱟᱣ ᱠᱟᱛᱮ ᱟᱵᱚ ᱡᱩᱫᱤ ᱟᱹᱰᱤ ᱩᱛᱟᱹᱨ ᱦᱚᱲ ᱢᱤᱫ ᱛᱮᱵᱚᱱ ᱪᱟᱞᱟᱣ ᱟᱠᱟᱱ ᱠᱷᱟᱡ, ᱛᱟᱠ ᱛᱟᱠ ᱨᱮ ᱱᱚᱝᱠᱟ ᱵᱚᱱ ᱦᱩᱫᱤᱥ ᱫᱟᱲᱮᱭᱟᱜᱼᱟ ᱡᱮ, ᱦᱮᱸ, ᱯᱟᱥᱮᱡ ᱜᱤᱫᱽᱨᱟᱹ ᱫᱚ ᱦᱟᱹᱱᱠᱩ ᱥᱚᱸᱜᱮ ᱢᱮᱱᱟᱭ ᱥᱮ ᱱᱩᱠᱩ ᱥᱚᱸᱜᱮ ᱢᱮᱱᱟᱭ᱾ ᱟᱨ ᱚᱱᱠᱟ ᱞᱮᱠᱟᱛᱮ ᱩᱱᱠᱤᱱ ᱫᱚᱠᱤᱱ ᱦᱩᱫᱤᱥ ᱠᱮᱫᱟ, ᱯᱟᱥᱮᱡ ᱚᱠᱚᱭ ᱵᱟᱝ ᱚᱠᱚᱭ ᱠᱚ ᱥᱚᱸᱜᱮ ᱪᱚ ᱢᱮᱱᱟᱭᱟ᱾ ᱨᱩᱣᱟᱹᱲ ᱪᱟᱞᱟᱜ ᱠᱟᱱᱟ ᱠᱚ, ᱨᱩᱣᱟᱹᱲ ᱪᱟᱞᱟᱜ ᱠᱟᱱᱟ, ᱛᱟᱭᱚᱢ ᱛᱮᱠᱤᱱ ᱵᱟᱰᱟᱭ ᱠᱮᱫᱟ ᱡᱮ ᱩᱱᱤ ᱢᱟ ᱵᱟᱹᱱᱩᱭ᱾ ᱢᱤᱫ ᱫᱚᱢ ᱤᱧ ᱫᱤᱥᱟᱹᱭᱟ, ᱟᱹᱞᱤᱧ ᱨᱮᱱ ᱜᱤᱫᱽᱨᱟᱹ, ᱢᱟᱨᱟᱝᱤᱡ ᱜᱤᱫᱽᱨᱟᱹ, ᱟᱨᱯᱟᱱ, ᱟᱠᱩ ᱞᱮ ᱢᱮᱛᱟᱭᱟ, ᱩᱱᱤ ᱫᱚ ᱟᱹᱰᱤ ᱠᱟᱹᱴᱤᱡ ᱮ ᱛᱟᱦᱮᱸ ᱠᱟᱱᱟ, 1 ᱵᱚᱪᱷᱚᱨ ᱨᱮᱱ ᱮ ᱛᱟᱦᱮᱸ ᱠᱟᱱᱟ᱾ ᱟᱞᱮ ᱵᱷᱤᱠᱴᱳᱨᱤᱭᱟ ᱢᱮᱢᱳᱨᱤᱭᱟᱞ, ᱱᱚᱰᱮ ᱠᱳᱞᱠᱟᱛᱟ ᱨᱮᱱᱟᱜ ᱵᱷᱤᱠᱴᱳᱨᱤᱭᱟ ᱢᱮᱢᱳᱨᱤᱭᱟᱞ ᱛᱮᱞᱮ ᱥᱮᱱ ᱟᱠᱟᱱ ᱛᱟᱦᱮᱸ ᱠᱟᱱᱟ᱾ ᱟᱨ ᱚᱸᱰᱮ ᱪᱟᱞᱟᱣ ᱠᱟᱛᱮ ᱚᱸᱰᱮ ᱪᱮᱫ ᱠᱚᱪᱚ ᱞᱮ ᱜᱟᱛᱮᱜ ᱠᱟᱱᱟ, ᱟᱹᱰᱤ ᱵᱷᱤᱲ ᱞᱮ ᱪᱟᱞᱟᱣ ᱟᱠᱟᱱ ᱛᱟᱦᱮᱸ ᱠᱟᱱᱟ, ᱟᱹᱰᱤ ᱩᱛᱟᱹᱨ ᱦᱚᱲ ᱞᱮ ᱛᱟᱦᱮᱸ ᱠᱟᱱᱟ᱾ ᱜᱟᱛᱮᱜ ᱠᱟᱱᱟᱞᱮ, ᱚᱠᱚᱭ ᱫᱚ ᱠᱨᱤᱠᱮᱴ ᱠᱚ ᱜᱟᱛᱮᱜ ᱠᱟᱱᱟ, ᱚᱠᱚᱭ ᱫᱚ ᱪᱮᱫ ᱠᱚᱪᱚ ᱞᱮ ᱜᱟᱛᱮᱜ ᱠᱟᱱᱟ᱾ ᱟᱨ ᱱᱚᱝᱠᱟ ᱞᱮᱠᱟᱛᱮ ᱩᱱᱤ ᱫᱚ ᱱᱩᱭᱟᱜ ᱦᱮᱣ ᱠᱷᱚᱡ ᱦᱟᱹᱱᱤᱭᱟᱜ ᱦᱮᱣ, ᱦᱟᱹᱱᱤᱭᱟᱜ ᱦᱮᱣ ᱠᱷᱚᱡ ᱦᱟᱹᱱᱤᱭᱟᱜ ᱦᱮᱣ, ᱱᱚᱝᱠᱟ ᱱᱚᱝᱠᱟᱛᱮ ᱟᱹᱞᱤᱧ ᱫᱚᱞᱤᱧ ᱦᱩᱫᱤᱥ ᱮᱫᱟ, ᱚᱠᱚᱭ ᱪᱚ ᱚᱠᱚᱭ ᱴᱷᱮᱡ ᱪᱚ ᱢᱮᱱᱟᱭ ᱜᱮᱭᱟ ᱱᱟᱦᱟᱜ᱾ ᱦᱮᱸ, ᱡᱚᱛᱚ ᱜᱮ ᱜᱟᱛᱮ ᱠᱚ ᱠᱟᱱᱟᱞᱮ ᱟᱨ ᱟᱭᱢᱟ ᱨᱚᱠᱚᱢ ᱡᱤᱱᱤᱥ ᱠᱚᱨᱮ ᱚᱱᱟ ᱫᱚᱞᱮ ᱦᱤᱲᱤᱧ ᱟᱠᱟᱫᱟ ᱡᱮ ᱩᱱᱤ ᱜᱤᱫᱽᱨᱟᱹ ᱚᱠᱟ ᱥᱮᱫ ᱨᱮ ᱢᱮᱱᱟᱭᱟ ᱵᱟᱹᱱᱩᱭᱟ᱾ ᱚᱠᱚᱭ ᱴᱷᱮᱡ ᱪᱚ ᱱᱟᱦᱟᱜ ᱢᱮᱱᱟᱭ ᱜᱮᱭᱟ, ᱮᱱᱛᱮ ᱠᱟᱹᱴᱤᱡ ᱜᱤᱫᱽᱨᱟᱹ ᱠᱟᱱᱟᱭ, ᱱᱩᱭᱮ ᱦᱮᱣᱮ ᱠᱟᱱᱟ, ᱦᱟᱹᱱᱤᱭ ᱦᱮᱣᱮ ᱠᱟᱱᱟ᱾ ᱛᱚᱵᱮ ᱰᱷᱮᱨ ᱜᱷᱟᱹᱲᱤᱡ ᱦᱩᱭᱱᱟ, ᱟᱨ ᱧᱮᱞ ᱢᱮ ᱟᱹᱞᱤᱧ ᱦᱚᱸ ᱥᱮ ᱚᱠᱚᱭᱴᱟᱜ ᱜᱮ ᱟᱞᱮ ᱦᱚᱸ ᱮᱱᱛᱮ ᱟᱹᱰᱤ ᱡᱟᱹᱥᱛᱤ ᱫᱚ ᱵᱟᱞᱮ ᱦᱩᱫᱤᱥ ᱮᱫᱟ ᱩᱱᱤ ᱜᱤᱫᱽᱨᱟᱹ ᱞᱟᱹᱜᱤᱫ ᱫᱚ᱾ ᱟᱫᱚ ᱢᱤᱫᱴᱮᱱ ᱦᱚᱲ ᱦᱮᱡ ᱠᱟᱛᱮ ᱢᱮᱛᱟᱞᱮ ᱠᱟᱱᱟ, ᱟᱹᱰᱤ ᱥᱟᱺᱜᱤᱧ ᱨᱮ ᱰᱮᱡ ᱰᱮᱡ ᱜᱤᱫᱽᱨᱟᱹᱭ ᱩᱫᱩᱜ ᱠᱮᱫᱮᱭᱟ ᱟᱨᱮ ᱢᱮᱱᱫᱟ, "ᱟᱪᱪᱷᱟ, ᱩᱱᱤ ᱜᱤᱫᱽᱨᱟᱹ ᱫᱚᱭ ᱟᱯᱮ ᱨᱮᱱ ᱠᱟᱱᱟᱭ?" ᱛᱚᱵᱮ ᱞᱮ ᱧᱮᱞ ᱠᱮᱫᱮ, ᱦᱮᱸ, ᱩᱱᱤ ᱢᱟ ᱟᱹᱞᱤᱧ ᱨᱮᱱ ᱢᱟᱨᱟᱝᱤᱡ ᱜᱤᱫᱽᱨᱟᱹ ᱠᱟᱱ, 1 ᱵᱚᱪᱷᱚᱨ ᱨᱮᱱᱮ ᱛᱟᱦᱮᱸ ᱠᱟᱱᱟ, ᱰᱮᱡ ᱰᱮᱡ ᱛᱷᱟᱞᱟᱜ ᱛᱷᱩᱞᱩᱜ ᱮ ᱛᱟᱲᱟᱢᱮᱫ ᱛᱟᱦᱮᱸ ᱠᱟᱱᱟ᱾ ᱮᱠᱫᱚᱢ ᱢᱤᱫᱴᱮᱱ ᱟᱞᱮᱨᱮᱱ ᱴᱤᱢ ᱢᱮᱢᱵᱟᱨ ᱮᱠᱫᱚᱢ ᱫᱟᱹᱲ ᱤᱫᱤ ᱠᱟᱛᱮ ᱚᱸᱰᱮ ᱠᱷᱚᱱ ᱦᱚᱵᱚᱨ ᱟᱹᱜᱩ ᱠᱮᱫᱮᱭᱟᱭ, ᱦᱮᱸ, ᱟᱹᱜᱩ ᱠᱮᱫᱮᱭᱟᱭ᱾ ᱟᱨ ᱤᱱᱟᱹ ᱛᱟᱭᱚᱢ ᱟᱹᱞᱤᱧ ᱢᱟ, ᱤᱱᱟᱹ ᱛᱟᱭᱚᱢ ᱢᱟ ᱟᱹᱞᱤᱧᱟᱜ ᱢᱟ ᱢᱤᱫ ᱨᱚᱠᱚᱢ ᱛᱮ ᱵᱟᱠᱚ ᱦᱤᱱᱫᱤ ᱛᱮᱠᱚ ᱢᱮᱱᱟ ᱦᱳᱥ ᱩᱲ ᱜᱮ᱾ ᱵᱚᱞᱮ ᱪᱮᱫ ᱵᱚᱱ ᱪᱮᱠᱟ ᱠᱮᱫᱟ? ᱜᱤᱫᱽᱨᱟᱹ ᱧᱮᱞ ᱢᱮ, ᱛᱤᱱ ᱜᱷᱟᱹᱲᱤᱡ ᱩᱱᱟᱹᱜ ᱥᱟᱺᱜᱤᱧ ᱡᱩᱫᱤ ᱪᱟᱞᱟᱣ ᱟᱠᱟᱱ ᱠᱷᱟᱡ, ᱛᱟᱨ ᱢᱟᱱᱮ ᱟᱹᱰᱤ ᱞᱟᱦᱟ ᱠᱷᱚᱱ ᱩᱱᱤ ᱫᱚ ᱟᱵᱚ ᱴᱷᱮᱱ ᱠᱷᱚᱱ ᱫᱚ ᱦᱟᱱᱛᱮ ᱛᱟᱲᱟᱢ ᱤᱫᱤ ᱟᱠᱟᱫᱼᱟ᱾ ᱮᱠᱫᱚᱢ ᱱᱩᱛᱟᱹᱱ ᱤᱧᱨᱮᱱ ᱚᱲᱟᱜ ᱦᱚᱲ ᱜᱤᱫᱽᱨᱟᱹᱭ ᱦᱚᱵᱚᱨ ᱠᱮᱫᱮᱭᱟ᱾ ᱦᱚᱵᱚᱨ ᱠᱟᱛᱮ ᱢᱤᱫ ᱠᱟᱛᱷᱟ ᱦᱚᱸ ᱵᱟᱹᱞᱤᱧ ᱨᱚᱲ ᱞᱮᱫᱟ, ᱟᱨ ᱮᱠᱫᱚᱢ ᱥᱤᱫᱷᱟᱹ ᱞᱤᱧ ᱪᱟᱞᱟᱣ ᱮᱱᱟ, ᱵᱟᱭᱤᱠ ᱨᱮᱞᱤᱧ ᱫᱮᱡ ᱮᱱᱟ ᱟᱨ ᱚᱲᱟᱜ ᱞᱤᱧ ᱨᱩᱣᱟᱹᱲ ᱦᱮᱡ ᱮᱱᱟ᱾ ᱮᱠᱫᱚᱢ ᱦᱚᱨ ᱨᱮ ᱢᱤᱫ ᱵᱟᱨ ᱠᱟᱛᱷᱟ ᱦᱚᱸ ᱨᱚᱲ ᱵᱟᱝ, ᱡᱤᱣᱤ ᱫᱚ ᱫᱷᱟᱠ ᱫᱷᱟᱠ, ᱦᱟᱭ ᱨᱮ, ᱪᱮᱫ ᱪᱮᱠᱟ ᱠᱚᱜᱼᱟ ᱡᱩᱫᱤ ᱱᱩᱭ ᱞᱟᱝ ᱟᱫ ᱞᱮᱭ ᱠᱷᱟᱡ ᱛᱮᱦᱮᱧ᱾ ᱟᱫᱚ ᱛᱟᱠ ᱛᱟᱠ ᱨᱮ ᱚᱱᱠᱟ ᱦᱩᱭᱩᱜ ᱜᱮᱭᱟ᱾ ᱟᱨ ᱱᱩᱭ ᱢᱟ 12 ᱵᱚᱪᱷᱚᱨ ᱨᱮᱱᱮ ᱛᱟᱦᱮᱸ ᱠᱟᱱ, ᱚᱱᱟ ᱤᱭᱟᱹᱛᱮ ᱯᱟᱥᱮᱡ ᱩᱱᱠᱤᱱ ᱜᱚ ᱵᱟᱵᱟ ᱠᱤᱱ ᱦᱩᱫᱤᱥ ᱠᱮᱫᱟ, ᱦᱮᱸ, ᱯᱟᱥᱮᱡ ᱦᱟᱹᱱᱤ ᱥᱚᱸᱜᱮᱡ ᱥᱮ ᱱᱟᱹᱭ ᱥᱚᱸᱜᱮᱡ ᱢᱮᱱᱟᱭᱟ᱾ ᱢᱮᱱᱠᱷᱟᱡ ᱛᱟᱭᱚᱢ ᱛᱮᱠᱤᱱ ᱵᱟᱰᱟᱭ ᱠᱮᱫᱟ, ᱵᱟᱝ, ᱩᱱᱤ ᱫᱚ ᱵᱟᱹᱱᱩᱭᱟ ᱢᱮᱱᱛᱮ᱾ ᱟᱨ ᱤᱱᱟᱹ ᱛᱟᱭᱚᱢ ᱩᱱᱤ ᱥᱮᱸᱫᱽᱨᱟ ᱠᱤᱱ ᱪᱟᱞᱟᱣ ᱨᱩᱣᱟᱹᱲᱚᱜ ᱠᱟᱱᱟ᱾ ᱚᱸᱰᱮ ᱵᱚᱱ ᱧᱮᱞ ᱞᱮᱠᱷᱟᱡ, ᱡᱩᱫᱤ ᱞᱟᱦᱟ ᱥᱮᱫ ᱵᱚᱱ ᱧᱮᱞ ᱞᱮᱠᱷᱟᱡ, 44 ᱠᱟᱹᱞᱤ ᱠᱷᱚᱱ ᱞᱟᱦᱟ ᱥᱮᱫ ᱵᱚᱱ ᱧᱮᱞ ᱞᱮᱠᱷᱟᱡ, ᱩᱱᱤ ᱫᱚ ᱥᱟᱶᱛᱮᱱ ᱦᱚᱲ ᱠᱚ ᱛᱩᱞᱩᱡ ᱢᱮᱱᱟᱭᱟ ᱢᱮᱱᱛᱮ ᱦᱩᱫᱤᱥ ᱠᱟᱛᱮ ᱢᱤᱫ ᱫᱤᱱ ᱦᱚᱨ ᱠᱤᱱ ᱪᱟᱞᱟᱣ ᱮᱱᱟ᱾ ᱛᱟᱲᱟᱢ ᱛᱮᱠᱚ ᱪᱟᱞᱟᱜ ᱠᱟᱱ ᱛᱟᱦᱮᱸᱫ ᱯᱟᱥᱮᱡ ᱚᱱᱟ ᱥᱚᱢᱚᱭ ᱫᱚ᱾ ᱢᱤᱫ ᱫᱤᱱ, ᱵᱟᱨ ᱫᱤᱱ, ᱯᱮ ᱫᱤᱱ, ᱛᱤᱱᱟᱹᱜ ᱫᱤᱱ ᱪᱚ ᱞᱟᱜᱟᱜ ᱠᱟᱱ ᱛᱟᱦᱮᱸᱫ᱾ ᱡᱮᱨᱩᱥᱟᱞᱮᱢ ᱫᱚ ᱱᱟᱥᱨᱟᱛ ᱠᱷᱚᱡ ᱥᱟᱺᱜᱤᱧ ᱨᱮ ᱛᱟᱦᱮᱸ ᱠᱟᱱᱟ᱾ ᱟᱫᱚ ᱮᱴᱟᱜ ᱦᱚᱲ ᱠᱚ ᱥᱚᱸᱜᱮ ᱢᱮᱱᱟᱭᱟ ᱯᱟᱥᱮᱡ, ᱚᱱᱟ ᱦᱩᱫᱤᱥ ᱠᱟᱛᱮ ᱩᱱᱠᱤᱱ ᱫᱚ ᱢᱤᱫ ᱫᱤᱱ ᱠᱤᱱ ᱨᱩᱣᱟᱹᱲ ᱦᱮᱡ ᱮᱱᱟ᱾ ᱛᱟᱭᱚᱢ ᱛᱮ ᱟᱹᱠᱤᱱ ᱨᱮᱱ ᱯᱮᱲᱟ ᱠᱚ ᱟᱨ ᱧᱮᱯᱮᱞ ᱩᱯᱨᱩᱢ ᱦᱚᱲ ᱠᱚ ᱛᱟᱞᱟᱨᱮ ᱡᱤᱥᱩ ᱥᱮᱸᱫᱽᱨᱟᱭ ᱠᱤᱱ ᱮᱦᱚᱵ ᱮᱱᱟ᱾ ᱢᱮᱱᱠᱷᱟᱱ ᱵᱟᱝ ᱠᱤᱱ ᱧᱟᱢ ᱞᱮᱫᱮ ᱛᱮ ᱟᱨᱦᱚᱸ ᱥᱮᱸᱫᱽᱨᱟ ᱥᱮᱸᱫᱽᱨᱟ ᱛᱮ ᱡᱮᱨᱩᱥᱟᱞᱮᱢ ᱛᱮᱠᱤᱱ ᱨᱩᱣᱟᱹᱲ ᱪᱟᱞᱟᱣ ᱮᱱᱟ᱾ ᱛᱤᱱᱟᱹᱜ ᱢᱚᱛᱞᱚᱵ ᱵᱷᱟᱵᱽᱱᱟ ᱨᱮᱱᱟᱜ ᱠᱟᱛᱷᱟ, ᱢᱤᱫ ᱨᱚᱠᱚᱢ ᱛᱮ ᱫᱷᱟᱣᱲᱟ ᱫᱷᱟᱣᱲᱤ ᱠᱤᱱ ᱥᱮᱸᱫᱽᱨᱟ ᱠᱮᱫᱮᱭᱟ, ᱵᱟᱹᱱᱩᱭᱟ, ᱵᱟᱹᱱᱩᱭᱟ, ᱮᱱᱠᱷᱟᱱ ᱢᱟ ᱛᱚᱵᱮ ᱟᱨᱦᱚᱸ ᱡᱮᱨᱩᱥᱟᱞᱮᱢ ᱛᱮᱠᱤᱱ ᱥᱮᱱ ᱨᱩᱣᱟᱹᱲ ᱮᱱᱟ ᱩᱱᱤ ᱥᱮᱸᱫᱽᱨᱟᱭ ᱞᱟᱹᱜᱤᱫ᱾ ᱞᱟᱦᱟ ᱥᱮᱫ ᱵᱚᱱ ᱧᱮᱞ ᱞᱮᱠᱷᱟᱱ ᱱᱚᱰᱮ ᱢᱮᱱᱫᱟ 46 ᱠᱟᱹᱞᱤ ᱠᱷᱚᱡ, ᱟᱫᱚ ᱯᱮ ᱫᱤᱱ ᱛᱟᱭᱚᱢ ᱩᱱᱠᱤᱱ ᱫᱚ ᱢᱚᱱᱫᱤᱞ ᱨᱮᱠᱤᱱ ᱧᱟᱢ ᱠᱮᱫᱮᱭᱟ᱾ ᱯᱮ ᱫᱤᱱ ᱫᱷᱟᱹᱵᱤᱡ ᱠᱤᱱ ᱥᱮᱸᱫᱽᱨᱟ ᱠᱮᱫᱮᱭᱟ᱾ ᱯᱟᱹᱦᱤᱞ ᱫᱤᱱ ᱢᱟ ᱵᱟᱹᱠᱤᱱ ᱵᱟᱰᱟᱭ ᱠᱟᱱ ᱛᱟᱦᱮᱸᱫ, ᱟᱨ ᱵᱟᱨ ᱫᱤᱱ ᱠᱤᱱ ᱥᱮᱸᱫᱽᱨᱟ ᱠᱮᱫᱮᱭᱟ, ᱟᱨ ᱯᱮ ᱫᱤᱱ ᱛᱟᱭᱚᱢ ᱩᱱᱤ ᱠᱤᱱ ᱧᱟᱢ ᱠᱮᱫᱮᱭᱟ᱾ ᱩᱱᱤ ᱫᱚ ᱜᱩᱨᱩ ᱠᱚ ᱛᱟᱞᱟᱨᱮ ᱫᱩᱲᱩᱵ ᱠᱟᱛᱮ ᱩᱱᱠᱩᱣᱟᱜ ᱠᱟᱛᱷᱟᱭ ᱟᱸᱡᱚᱢ ᱠᱟᱱ ᱟᱨ ᱩᱱᱠᱩᱭ ᱠᱩᱞᱤᱭᱮᱫ ᱠᱚ ᱠᱟᱱ ᱛᱟᱦᱮᱸ ᱠᱟᱱᱟ᱾ ᱩᱱᱠᱩᱣᱟᱜ ᱠᱟᱛᱷᱟᱭ ᱟᱸᱡᱚᱢᱮᱫ ᱠᱟᱱ ᱛᱟᱦᱮᱸ ᱠᱟᱱᱟ ᱟᱨ ᱩᱱᱠᱩᱭ ᱠᱩᱞᱤᱭᱮᱫ ᱠᱚ ᱛᱟᱦᱮᱸ ᱠᱟᱱᱟ᱾ ᱛᱟᱨ ᱢᱟᱱᱮ ᱩᱱᱤ ᱵᱟᱰᱟᱭ ᱨᱮᱱᱟᱜ ᱢᱤᱫᱴᱮᱡ ᱥᱟᱱᱟ ᱛᱟᱦᱮᱸ ᱠᱟᱱ ᱛᱟᱭᱟ, ᱵᱟᱰᱟᱭ ᱨᱮᱱᱟᱜ ᱮ ᱠᱩᱨᱩᱢᱩᱴᱩᱭᱮᱫ ᱠᱟᱱ ᱛᱟᱦᱮᱸ ᱠᱟᱱᱟ, ᱩᱱᱠᱩᱭ ᱠᱩᱞᱤᱭᱮᱫ ᱠᱚ ᱛᱟᱦᱮᱸ ᱠᱟᱱᱟ᱾ ᱟᱨ ᱚᱠᱚᱭ ᱠᱚ ᱡᱤᱥᱩᱣᱟᱜ ᱠᱟᱛᱷᱟ ᱠᱚ ᱟᱸᱡᱚᱢᱮᱫ ᱠᱟᱱ ᱛᱟᱦᱮᱸ ᱠᱟᱱ, ᱩᱱᱠᱩ ᱥᱟᱱᱟᱢ ᱠᱚ ᱩᱱᱤᱭᱟᱜ ᱟᱹᱠᱤᱞ ᱧᱮᱞᱛᱮ ᱟᱨ ᱩᱱᱤᱭᱟᱜ ᱨᱚᱲ ᱨᱩᱣᱟᱹᱲ ᱟᱸᱡᱚᱢ ᱛᱮᱠᱚ ᱴᱷᱟᱠ ᱩᱛᱟᱹᱨᱚᱜ ᱠᱟᱱ ᱛᱟᱦᱮᱸ ᱠᱟᱱᱟ᱾ ᱛᱚᱵᱮ ᱱᱚᱰᱮ ᱵᱚᱱ ᱢᱤᱫᱴᱮᱱ ᱟᱹᱰᱤ ᱛᱮᱫ ᱟᱹᱰᱤ ᱱᱚᱝᱠᱟᱱ ᱡᱤᱱᱤᱥ ᱵᱚᱱ ᱧᱮᱞ ᱫᱟᱲᱮᱭᱟᱜ ᱠᱟᱱᱟ᱾ ᱯᱨᱚᱵᱷᱩ ᱡᱤᱥᱩ ᱢᱟᱹᱥᱤ ᱚᱸᱰᱮᱭ ᱛᱟᱦᱮᱸ ᱨᱩᱣᱟᱹᱲ ᱟᱠᱟᱱᱟ, ᱵᱟᱨ ᱫᱤᱱ ᱩᱱᱠᱩ ᱠᱚ ᱥᱚᱸᱜᱮ ᱢᱮᱱᱟᱭᱟ᱾ ᱪᱮᱫ ᱮ ᱪᱮᱠᱟᱭᱮᱫᱟ? ᱩᱱᱠᱩ ᱫᱚ ᱚᱸᱰᱮᱱ ᱠᱚ ᱢᱩᱨᱩᱵᱵᱤ ᱠᱚ ᱦᱚᱲ ᱥᱚᱸᱜᱮ ᱫᱩᱲᱩᱵ ᱠᱟᱛᱮ ᱩᱱᱠᱩᱣᱟᱜ ᱠᱟᱛᱷᱟᱭ ᱟᱸᱡᱚᱢ ᱮᱫᱟ᱾ ᱩᱱᱠᱩᱣᱟᱜ ᱠᱟᱛᱷᱟᱭ ᱟᱸᱡᱚᱢᱮᱫ ᱨᱮᱱᱟᱜ ᱢᱟᱱᱮ ᱜᱮ ᱱᱚᱣᱟ ᱠᱟᱱᱟ, ᱡᱟᱹᱨᱩᱲ ᱩᱱᱤ ᱫᱚ ᱫᱷᱚᱨᱚᱢ ᱨᱮᱭᱟᱜ ᱠᱟᱛᱷᱟ ᱠᱚᱭ ᱟᱸᱡᱚᱢ ᱮᱫᱟ᱾ ᱟᱨ ᱮᱠᱮᱱ ᱟᱸᱡᱚᱢ ᱢᱚᱛᱚ ᱫᱚ ᱵᱟᱝ, ᱚᱱᱟ ᱩᱱᱤ ᱠᱩᱞᱤᱭᱮᱫ ᱠᱚ ᱛᱟᱦᱮᱸ ᱠᱟᱱᱟ᱾ 12 ᱵᱚᱪᱷᱚᱨ ᱩᱢᱮᱨ ᱨᱮᱱᱮ ᱛᱟᱦᱮᱸ ᱠᱟᱱᱟ, 12 ᱵᱚᱪᱷᱚᱨ ᱩᱢᱮᱨ ᱨᱮᱱ᱾ ᱟᱨ ᱚᱱᱟᱛᱮ ᱠᱷᱩᱵ ᱮ ᱠᱩᱞᱤᱭᱮᱫ ᱠᱚ ᱛᱟᱦᱮᱸ ᱠᱟᱱᱟ᱾ ᱟᱨ ᱩᱱᱤᱭᱟᱜ ᱚᱱᱟ ᱠᱟᱛᱷᱟ ᱟᱸᱡᱚᱢ ᱠᱟᱛᱮ, ᱩᱱᱤᱭᱟᱜ ᱟᱹᱠᱤᱞ ᱧᱮᱞᱛᱮ, ᱢᱮᱱᱫᱟ ᱠᱚ, ᱩᱱᱠᱩ ᱚᱸᱰᱮ ᱡᱟᱦᱟᱸᱭ ᱠᱚ ᱛᱤᱱᱟᱹᱜ ᱠᱚ ᱛᱟᱦᱮᱸ ᱠᱟᱱ, ᱩᱱᱠᱩ ᱡᱚᱛᱚ ᱫᱚ ᱠᱚ ᱦᱟᱦᱟᱲᱟᱭᱮᱱᱟ᱾ ᱟᱨ ᱛᱚᱵᱮ ᱤᱱᱟᱹ ᱛᱟᱭᱚᱢ ᱡᱩᱫᱤ 51 ᱠᱟᱹᱞᱤ ᱨᱮᱵᱚᱱ ᱧᱮᱞ ᱞᱮᱠᱷᱟᱡ, ᱚᱸᱰᱮ ᱢᱮᱱᱫᱟ, ᱤᱱᱟᱹ ᱛᱟᱭᱚᱢ ᱩᱱᱤ ᱫᱚ, ᱦᱟᱞᱟᱝᱠᱤ ᱚᱱᱟ ᱵᱤᱪ ᱨᱮ ᱵᱟᱹᱧ ᱯᱟᱲᱦᱟᱣ ᱟᱸᱡᱚᱢ ᱟᱵᱚᱱ ᱠᱟᱱᱟ, ᱚᱸᱰᱮ ᱟᱡ ᱜᱚ ᱵᱟᱵᱟ ᱠᱤᱱ ᱧᱟᱢ ᱠᱮᱫᱮᱭᱟ ᱟᱨ ᱧᱟᱢ ᱠᱟᱛᱮ ᱚᱸᱰᱮ ᱠᱷᱚᱱ ᱠᱤᱱ ᱤᱫᱤ ᱨᱩᱣᱟᱹᱲ ᱠᱮᱫᱮᱭᱟ᱾ ᱟᱡ ᱜᱚᱜᱚᱭ ᱢᱮᱛᱟ ᱫᱮᱭᱟ, "ᱦᱮᱸᱫᱟ ᱵᱮᱴᱟ, ᱪᱮᱫᱟᱜ ᱟᱢ ᱫᱚᱢ ᱱᱚᱝᱠᱟ ᱠᱮᱫ ᱞᱤᱧᱟ?" ᱟᱫᱚ ᱩᱱ ᱡᱚᱠᱷᱮᱡ ᱩᱱᱤᱭ ᱨᱚᱲ ᱨᱩᱣᱟᱹᱲ ᱠᱮᱫᱟ, "ᱪᱮᱠᱟ ᱟᱢ ᱫᱚ ᱵᱟᱢ ᱵᱟᱰᱟᱭᱟ ᱤᱧ ᱫᱚ ᱤᱧᱟᱹᱜ ᱵᱟᱵᱟ ᱚᱲᱟᱜ ᱨᱮᱧ ᱛᱟᱦᱮᱱ?" ᱛᱟᱨ ᱢᱟᱱᱮ ᱚᱱᱟ ᱠᱟᱹᱴᱤᱡ ᱩᱢᱮᱨ ᱠᱷᱚᱱ ᱜᱮ ᱯᱨᱚᱵᱷᱩ ᱡᱤᱥᱩ ᱢᱟᱹᱥᱤ ᱦᱚᱸ ᱱᱚᱣᱟᱭ ᱵᱟᱰᱟᱭ ᱠᱟᱱ ᱛᱟᱦᱮᱸ ᱠᱟᱱᱟ ᱡᱮ ᱩᱱᱤ ᱫᱚ ᱤᱥᱥᱚᱨ ᱵᱟᱵᱟ ᱱᱚᱣᱟ ᱫᱷᱟᱹᱨᱛᱤ ᱛᱮᱭ ᱠᱳᱞ ᱟᱠᱟᱫᱮᱭᱟ᱾ ᱟᱨ ᱩᱱᱤᱭᱟᱜ ᱵᱟᱵᱟᱣᱟᱜ ᱚᱲᱟᱜ ᱫᱚ ᱮᱠᱮᱱ ᱡᱳᱥᱮᱯᱟᱜ ᱚᱲᱟᱜ ᱫᱚ ᱵᱟᱝ ᱠᱟᱱᱟ, ᱩᱱᱤ ᱵᱟᱵᱟᱣᱟᱜ ᱚᱲᱟᱜ ᱫᱚ ᱡᱮᱨᱩᱥᱟᱞᱮᱢ ᱦᱚᱸ ᱠᱟᱱᱟ᱾ ᱟᱨ ᱤᱱᱟᱹ ᱛᱟᱭᱚᱢ ᱥᱚᱢᱚᱭ ᱠᱚᱢ ᱠᱟᱨᱚᱱ ᱛᱮ ᱡᱚᱛᱚ ᱡᱤᱱᱤᱥ ᱫᱚ ᱵᱟᱹᱧ ᱯᱟᱲᱦᱟᱣ ᱟᱸᱡᱚᱢ ᱟᱵᱚᱱ ᱠᱟᱱᱟ᱾ 51 ᱠᱟᱹᱞᱤ ᱨᱮᱧ ᱪᱟᱞᱟᱜ ᱛᱟᱵᱚᱱᱟ᱾ ᱚᱸᱰᱮᱭ ᱢᱮᱱᱫᱟ, ᱤᱱᱟᱹ ᱛᱟᱭᱚᱢ ᱩᱱᱤ ᱫᱚ ᱩᱱᱠᱤᱱ ᱥᱟᱶᱛᱮ ᱱᱟᱥᱟᱨᱮᱛ ᱟᱛᱳ ᱛᱮᱭᱮ ᱨᱩᱣᱟᱹᱲ ᱪᱟᱞᱟᱣ ᱮᱱᱟ ᱟᱨ ᱩᱱᱠᱤᱱᱟᱜ ᱛᱟᱵᱮ ᱨᱮᱭᱮ ᱛᱟᱦᱮᱸᱭᱮᱱᱟ, ᱩᱱᱠᱤᱱᱟᱜ ᱟᱹᱫᱷᱤᱱ ᱨᱮᱭᱮ ᱛᱟᱦᱮᱸᱭᱮᱱᱟ᱾ ᱚᱠᱚᱭ? ᱯᱨᱚᱵᱷᱩ ᱡᱤᱥᱩ ᱢᱟᱹᱥᱤ᱾ ᱵᱟᱰᱟᱭ ᱠᱟᱱ ᱛᱟᱦᱮᱸ ᱠᱟᱱ ᱜᱮᱭᱟ ᱩᱱᱤ ᱫᱚ ᱤᱥᱥᱚᱨ ᱨᱮᱱ ᱜᱤᱫᱽᱨᱟᱹ ᱠᱟᱱᱟᱭ ᱢᱮᱱᱛᱮ, ᱤᱥᱥᱚᱨ ᱢᱤᱫᱴᱮᱡ ᱠᱷᱟᱥ ᱠᱟᱹᱢᱤ ᱞᱟᱹᱜᱤᱫ ᱱᱚᱣᱟ ᱫᱷᱟᱹᱨᱛᱤ ᱛᱮᱭ ᱠᱩᱞ ᱟᱠᱟᱫᱮᱭᱟ᱾ ᱵᱟᱰᱟᱭ ᱠᱟᱱ ᱛᱟᱦᱮᱸ ᱠᱟᱱ ᱜᱮᱭᱟᱭ ᱩᱱᱤ ᱫᱚ ᱤᱥᱥᱚᱨᱟᱜ ᱠᱟᱹᱢᱤ ᱞᱟᱹᱜᱤᱫ ᱮ ᱠᱟᱱᱟᱭ᱾ ᱟᱨ ᱱᱚᱣᱟ ᱦᱚᱸᱭ ᱵᱟᱰᱟᱭ ᱠᱟᱱ ᱛᱟᱦᱮᱸ ᱜᱮᱭᱟ ᱩᱱᱤ ᱫᱚ ᱤᱥᱥᱚᱨ ᱨᱮᱱ ᱜᱤᱫᱽᱨᱟᱹ ᱢᱮᱱᱛᱮᱭ ᱧᱩᱢᱩᱜᱚᱜᱼᱟ ᱢᱮᱱᱛᱮ᱾ ᱟᱨ ᱚᱱᱟ ᱛᱮᱜᱮ ᱱᱚᱣᱟ ᱡᱮᱨᱩᱥᱟᱞᱮᱢ ᱨᱮ ᱛᱤᱨᱮ ᱢᱟᱹᱨᱤᱭᱟᱢᱮ ᱢᱮᱛᱟᱭ ᱠᱟᱱᱟ, "ᱪᱮᱠᱟ ᱟᱢ ᱫᱚ ᱵᱟᱢ ᱵᱟᱰᱟᱭᱟ ᱡᱮ ᱤᱧ ᱫᱚ ᱤᱧᱟᱹᱜ ᱵᱟᱵᱟ ᱚᱲᱟᱜ ᱨᱮᱧ ᱛᱟᱦᱮᱱᱟ ᱢᱮᱱᱛᱮ?" ᱢᱮᱱᱠᱷᱟᱱ ᱮᱱ ᱨᱮᱦᱚᱸ ᱩᱱᱤ ᱵᱟᱰᱟᱭ ᱠᱟᱱ ᱛᱟᱦᱮᱸ ᱨᱮᱦᱚᱸ ᱡᱮ ᱤᱥᱥᱚᱨ ᱫᱚ ᱤᱧ ᱨᱮᱱ ᱵᱟᱵᱟ ᱠᱟᱱᱟᱭ ᱢᱮᱱᱛᱮ, ᱚᱱᱟ ᱩᱢᱮᱨ ᱨᱮᱫᱚ ᱟᱹᱠᱤᱱ ᱱᱚᱣᱟ ᱫᱷᱟᱹᱨᱛᱤ ᱨᱮᱱ ᱜᱚ-ᱵᱟᱵᱟ ᱠᱷᱚᱱ ᱯᱷᱟᱨᱟᱠ ᱪᱟᱞᱟᱣ ᱠᱟᱛᱮ ᱫᱚ ᱪᱮᱫ ᱦᱚᱸ ᱵᱟᱭ ᱪᱤᱠᱟ ᱞᱮᱫᱟ, ᱥᱮ ᱚᱲᱟᱜ ᱠᱷᱚᱱ ᱵᱟᱭ ᱩᱰᱩᱠ ᱪᱟᱞᱟᱣ ᱮᱱᱟ᱾ ᱩᱱᱠᱤᱱᱟᱜ ᱜᱚ-ᱵᱟᱵᱟ ᱥᱟᱶᱛᱮ ᱛᱟᱦᱮᱸᱭᱮᱱᱟ, ᱩᱱᱠᱤᱱᱟᱜ ᱛᱟᱵᱮ ᱨᱮᱭ ᱛᱟᱦᱮᱸᱭᱮᱱᱟ, ᱩᱱᱠᱤᱱᱟᱜ ᱟᱹᱫᱷᱤᱱ ᱨᱮᱭ ᱛᱟᱦᱮᱸᱭᱮᱱᱟ᱾ ᱢᱮᱱᱠᱷᱟᱱ ᱮᱸᱜᱟᱛ ᱛᱮᱫ ᱫᱚ ᱱᱚᱣᱟ ᱨᱮᱭᱟᱜ ᱢᱚᱱᱮ ᱨᱮᱭᱮ ᱨᱮᱵᱮᱫ ᱫᱚᱦᱚ ᱠᱟᱫᱟ᱾ ᱪᱮᱫ ᱨᱮᱭᱟᱜ? ᱱᱚᱣᱟ ᱚᱠᱟ ᱠᱟᱛᱷᱟᱭ ᱨᱚᱲ ᱠᱮᱫ ᱯᱨᱚᱵᱷᱩ ᱡᱤᱥᱩ ᱢᱟᱹᱥᱤ, ᱮᱱᱛᱮ ᱵᱟᱰᱟᱭ ᱠᱟᱱ ᱛᱟᱦᱮᱸ ᱠᱟᱱ ᱜᱮᱭᱟ ᱡᱮ ᱯᱨᱚᱵᱷᱩ ᱡᱤᱥᱩ ᱢᱟᱹᱥᱤ ᱫᱚ ᱚᱠᱚᱭ ᱠᱟᱱᱟ ᱢᱮᱱᱛᱮ᱾ ᱩᱱᱤ ᱫᱚ ᱢᱤᱫᱴᱮᱡ ᱵᱟᱵᱟᱧᱪᱟᱣᱤᱡ ᱠᱟᱱᱟᱭ, ᱱᱚᱣᱟ ᱫᱷᱟᱹᱨᱛᱤ ᱛᱮ ᱤᱥᱚᱨ ᱵᱟᱵᱟᱭ ᱠᱩᱞ ᱠᱟᱫᱮᱭᱟ, ᱵᱟᱰᱟᱭ ᱠᱟᱱ ᱛᱟᱦᱮᱸ ᱠᱟᱱᱟ᱾ ᱟᱨ ᱡᱤᱥᱩ ᱫᱚ ᱟᱹᱠᱤᱞ ᱛᱮ, ᱩᱢᱮᱨ ᱛᱮ ᱟᱨ ᱤᱥᱚᱨᱟᱜ ᱟᱨ ᱢᱟᱱᱣᱟ ᱠᱚᱣᱟᱜ ᱫᱟᱲᱮ ᱛᱮᱭᱮ ᱦᱟᱨᱟ ᱤᱫᱤᱭᱮᱱᱟ᱾ ᱞᱩᱠᱮ ᱚᱞ ᱟᱠᱟᱫ ᱵᱷᱟᱹᱜᱤ ᱥᱚᱢᱵᱟᱫ ᱞᱮᱠᱟᱛᱮ ᱫᱚ ᱮᱠᱮᱱ ᱵᱟᱨᱭᱟ ᱡᱤᱱᱤᱥ ᱱᱚᱰᱮ ᱵᱚᱱ ᱧᱮᱞ ᱠᱮᱫᱟ, ᱡᱮ ᱯᱟᱹᱦᱤᱞ ᱫᱚ ᱵᱟᱞᱮᱭ ᱛᱟᱦᱮᱸ ᱠᱟᱱ ᱡᱚᱠᱷᱮᱡ ᱨᱮ ᱪᱮᱫ ᱞᱮᱠᱟ ᱩᱱᱤᱭᱟᱜ ᱧᱩᱛᱩᱢ ᱠᱚ ᱫᱚᱦᱚ ᱠᱮᱫᱟ ᱟᱨ ᱢᱚᱱᱫᱤᱨ ᱨᱮ ᱤᱫᱤ ᱠᱟᱛᱮ ᱤᱥᱚᱨ ᱴᱷᱮᱱ ᱩᱱᱤ ᱠᱚ ᱥᱩᱯᱨᱩᱫ ᱠᱮᱫᱮᱭᱟ᱾ ᱟᱨ ᱫᱚᱥᱟᱨᱟᱜ ᱡᱤᱱᱤᱥ ᱵᱚᱱ ᱧᱮᱞ ᱮᱫᱟ, ᱛᱤᱨᱮ 12 ᱵᱚᱪᱷᱚᱨ ᱨᱮᱱᱮ ᱛᱟᱦᱮᱸ ᱠᱟᱱᱟ, ᱩᱱ ᱡᱚᱠᱷᱮᱡ ᱦᱚᱸ ᱩᱱᱤ ᱢᱚᱱᱫᱤᱨ ᱨᱮᱵᱚᱱ ᱧᱮᱞᱮ ᱠᱟᱱᱟ ᱟᱨ ᱢᱩᱨᱩᱵᱵᱤ ᱠᱚ ᱛᱟᱞᱟ ᱨᱮᱵᱚᱱ ᱧᱮᱞᱮ ᱠᱟᱱᱟ᱾ ᱛᱚᱵᱮ ᱱᱚᱣᱟ ᱠᱷᱚᱱ ᱪᱮᱫ ᱵᱚᱱ ᱪᱮᱫ ᱫᱟᱲᱮᱭᱟᱜᱼᱟ? ᱫᱮᱞᱟ ᱵᱚᱱ ᱧᱮᱞᱟ, ᱱᱚᱣᱟ ᱠᱷᱚᱱ ᱪᱮᱫ ᱵᱚᱱ ᱪᱮᱫ ᱫᱟᱲᱮᱭᱟᱜᱼᱟ᱾ ᱡᱚᱛᱚ ᱠᱷᱚᱱ ᱯᱟᱹᱦᱤᱞ ᱡᱤᱱᱤᱥ, ᱜᱤᱫᱽᱨᱟᱹ ᱠᱚ ᱤᱥᱚᱨᱟᱜ ᱛᱤ ᱨᱮᱵᱚᱱ ᱥᱩᱯᱨᱩᱫ ᱠᱚ᱾ ᱟᱹᱰᱤ ᱟᱭᱢᱟ ᱥᱚᱢᱚᱭ ᱜᱚ-ᱵᱟᱵᱟ ᱱᱚᱣᱟ ᱵᱚᱱ ᱦᱤᱲᱤᱧᱟ ᱡᱮ ᱟᱵᱚ ᱚᱠᱚᱭ ᱜᱤᱫᱽᱨᱟᱹ ᱟᱵᱚ ᱨᱮᱱ ᱠᱚ ᱡᱟᱱᱟᱢᱚᱜ ᱠᱟᱱ, ᱟᱵᱚ ᱨᱮᱱ ᱠᱚ ᱦᱩᱭᱩᱜ ᱠᱟᱱ, ᱩᱱᱠᱩ ᱫᱚ ᱤᱥᱚᱨ ᱵᱟᱵᱟ ᱥᱮᱡ ᱠᱷᱚᱡ ᱮᱢ ᱟᱠᱟᱱ ᱫᱟᱱ ᱠᱟᱱᱟ ᱠᱚ᱾ ᱟᱨ ᱩᱱᱠᱩ ᱫᱚ ᱤᱥᱚᱨ ᱨᱮᱱ ᱥᱨᱤᱥᱴᱤ ᱠᱟᱱᱟ ᱠᱚ᱾ ᱟᱨ ᱤᱥᱚᱨ ᱵᱟᱵᱟ ᱫᱚ ᱢᱤᱫᱴᱮᱡ ᱡᱚᱥ ᱟᱨ ᱢᱚᱛᱞᱚᱵ ᱠᱟᱛᱮ ᱢᱤᱢᱤᱫ ᱜᱤᱫᱽᱨᱟᱹ ᱠᱚ, ᱢᱤᱢᱤᱫ ᱢᱟᱱᱣᱟ ᱠᱚᱭ ᱵᱮᱱᱟᱣ ᱟᱠᱟᱫ ᱵᱚᱱᱟ᱾ ᱜᱚ-ᱵᱟᱵᱟ ᱫᱚ ᱢᱤᱫᱴᱮᱡ ᱡᱟᱹᱨᱤᱭᱟ ᱠᱟᱱᱟ ᱵᱚᱱ, ᱢᱤᱫᱴᱮᱱ ᱡᱟᱹᱨᱤᱭᱟ ᱠᱟᱱᱟ ᱵᱚᱱ, ᱚᱠᱟᱛᱮ ᱤᱥᱚᱨ ᱵᱟᱵᱟ ᱱᱚᱣᱟ ᱫᱷᱟᱹᱨᱛᱤ ᱨᱮ ᱟᱡ ᱞᱟᱹᱜᱤᱫ ᱢᱟᱱᱣᱟ ᱠᱚᱭ ᱡᱟᱱᱟᱢᱮᱫ ᱠᱚ᱾ ᱟᱨ ᱟᱵᱚᱨᱮᱱ ᱛᱤᱱᱟᱹᱜ ᱜᱤᱫᱽᱨᱟᱹ ᱠᱚ ᱟᱵᱚ ᱢᱮᱱᱟᱜ ᱠᱚ, ᱟᱵᱚ ᱡᱚᱛᱚ ᱜᱮ, ᱟᱵᱚᱨᱮᱱ ᱡᱚᱛᱚ ᱜᱤᱫᱽᱨᱟᱹ ᱜᱮ ᱩᱱᱠᱩ ᱫᱚ ᱤᱥᱚᱨ ᱨᱮᱱ ᱫᱟᱱ ᱠᱟᱱᱟ ᱠᱚ᱾ ᱟᱨ ᱟᱵᱚ ᱜᱚ-ᱵᱟᱵᱟ ᱠᱚ ᱫᱚ ᱤᱥᱚᱨ ᱵᱟᱵᱟ ᱢᱤᱫᱴᱮᱡ ᱟᱹᱰᱤ ᱛᱮᱫ ᱟᱹᱰᱤ ᱢᱟᱨᱟᱝ ᱵᱷᱟᱨ ᱮ ᱮᱢ ᱟᱠᱟᱫ ᱵᱚᱱᱟ᱾ ᱟᱨ ᱚᱱᱟ ᱵᱷᱟᱨ ᱫᱚ ᱱᱚᱣᱟ ᱠᱟᱱᱟ, ᱡᱮᱢᱚᱱ ᱩᱱᱠᱩ ᱤᱥᱚᱨᱟᱜ ᱰᱟᱦᱟᱨ ᱨᱮᱵᱚᱱ ᱦᱟᱨᱟ ᱵᱩᱨᱩ ᱠᱚ᱾ ᱟᱨ ᱚᱱᱟ ᱤᱭᱟᱹ ᱛᱮᱜᱮ ᱜᱤᱫᱽᱨᱟᱹ ᱠᱚᱫᱚ ᱠᱟᱹᱴᱤᱡ ᱠᱚ ᱛᱟᱦᱮᱱ ᱠᱟᱱ ᱨᱮᱜᱮ ᱟᱹᱰᱤ ᱠᱟᱹᱴᱤᱡ ᱠᱷᱚᱱ ᱜᱮ ᱤᱥᱚᱨᱟᱜ ᱦᱚᱨ ᱨᱮ ᱡᱮᱢᱚᱱ ᱵᱚᱱ ᱤᱫᱤ ᱠᱚ᱾ ᱟᱨ ᱚᱱᱟ ᱨᱮᱱᱟᱝ ᱯᱟᱹᱦᱤᱞ ᱥᱴᱮᱯ ᱥᱮ ᱯᱟᱹᱦᱤᱞ ᱠᱟᱫᱚᱢ ᱫᱚ ᱱᱚᱣᱟ ᱠᱟᱱᱟ, ᱯᱟᱹᱦᱤᱞ ᱛᱟᱲᱟᱢ ᱫᱚ ᱱᱚᱣᱟ ᱠᱟᱱᱟ, ᱡᱮᱢᱚᱱ ᱜᱤᱫᱽᱨᱟᱹ ᱠᱚ ᱤᱥᱚᱨᱟᱜ ᱛᱤ ᱨᱮᱵᱚᱱ ᱥᱩᱯᱨᱩᱫ ᱠᱚ᱾ ᱱᱚᱰᱮ ᱡᱳᱥᱮᱯ ᱟᱨ ᱢᱟᱹᱨᱤᱭᱟᱹᱢ ᱫᱚ ᱟᱹᱱ ᱨᱮᱭᱟᱜ ᱠᱟᱛᱷᱟ ᱞᱮᱠᱟ ᱫᱷᱟᱨᱟᱛᱮ ᱪᱮᱫ ᱠᱤᱱ ᱪᱤᱠᱟ ᱠᱮᱫᱟ? ᱛᱤᱨᱮ ᱡᱤᱥᱩ ᱢᱟᱹᱥᱤ ᱵᱟᱞᱮᱭ ᱛᱟᱦᱮᱸ ᱠᱟᱱᱟ, ᱩᱱ ᱡᱚᱠᱷᱮᱡ ᱜᱮ ᱤᱥᱚᱨᱟᱜ ᱚᱲᱟᱜ ᱨᱮᱠᱤᱱ ᱤᱫᱤ ᱠᱮᱫᱮᱭᱟ ᱟᱨ ᱤᱥᱚᱨ ᱴᱷᱮᱱ ᱠᱤᱱ ᱡᱤᱢᱟᱹ ᱠᱮᱫᱮᱭᱟ, ᱥᱮ ᱤᱥᱚᱨ ᱴᱷᱮᱱ ᱠᱤᱱ ᱥᱩᱯᱨᱩᱫ ᱠᱮᱫᱮᱭᱟ᱾ ᱱᱚᱣᱟ ᱟᱹᱰᱤ ᱛᱮᱫ ᱟᱹᱰᱤ ᱡᱟᱹᱨᱩᱲ ᱜᱮᱭᱟ᱾ ᱟᱵᱚ ᱛᱤᱨᱮ ᱠᱟᱹᱴᱤᱡ ᱜᱤᱫᱽᱨᱟᱹ ᱠᱚ ᱡᱟᱱᱟᱢᱚᱜ ᱠᱟᱱᱟ, ᱟᱵᱚᱨᱮᱱ ᱵᱟᱞᱮ ᱠᱚ ᱛᱟᱦᱮᱱ ᱠᱟᱱ ᱨᱮᱜᱮ ᱩᱱᱠᱩ ᱫᱚ ᱤᱥᱚᱨᱟᱜ ᱚᱲᱟᱜ ᱨᱮᱵᱚᱱ ᱟᱹᱜᱩ ᱠᱚᱣᱟ᱾ ᱚᱱᱟᱛᱮ ᱪᱮᱫ ᱵᱚᱱ ᱥᱚᱫᱚᱨ ᱮᱫᱟ? ᱤᱥᱚᱨᱟᱜ ᱚᱲᱟᱜ ᱛᱮᱵᱚᱱ ᱟᱹᱜᱩᱭᱮᱫ ᱠᱚ, ᱚᱱᱟᱛᱮ ᱠᱚᱭᱮᱠᱴᱤ ᱡᱤᱱᱤᱥ ᱟᱵᱚ ᱵᱚᱱ ᱥᱚᱫᱚᱨ ᱮᱫᱟ᱾ ᱡᱚᱛᱚ ᱠᱷᱚᱱ ᱯᱟᱹᱦᱤᱞ ᱡᱤᱱᱤᱥ, ᱤᱥᱚᱨ ᱵᱚᱱ ᱥᱟᱨᱦᱟᱣ ᱮᱫᱮ ᱠᱟᱱᱟ ᱡᱮ, "ᱯᱨᱚᱵᱷᱩ, ᱟᱹᱰᱤ ᱛᱮᱫ ᱟᱹᱰᱤ ᱟᱭᱢᱟ ᱥᱟᱨᱦᱟᱣ, ᱱᱩᱭ ᱜᱤᱫᱽᱨᱟᱹᱢ ᱮᱢ ᱟᱠᱟᱫ ᱞᱮᱭᱟ ᱚᱱᱟ ᱞᱟᱹᱜᱤᱫ ᱛᱮ᱾" ᱫᱚᱥᱟᱨᱟᱜ ᱡᱤᱱᱤᱥ, ᱤᱥᱚᱨ ᱵᱚᱱ ᱢᱟᱱᱚᱛ ᱮᱫᱮ ᱠᱟᱱᱟ᱾ ᱩᱱᱤ ᱜᱤᱫᱽᱨᱟᱹᱣᱟᱜ ᱡᱤᱵᱚᱱ ᱞᱟᱹᱜᱤᱫ ᱛᱮ ᱤᱥᱚᱨ ᱵᱚᱱ ᱢᱟᱱᱚᱛ ᱮᱫᱮ ᱠᱟᱱᱟ ᱟᱨ ᱤᱥᱚᱨ ᱨᱮᱵᱚᱱ ᱵᱷᱚᱨᱥᱟᱜ ᱠᱟᱱᱟ᱾ ᱱᱚᱣᱟ ᱵᱚᱱ ᱵᱷᱚᱨᱥᱟᱜ ᱠᱟᱱᱟ ᱡᱮ, "ᱯᱨᱚᱵᱷᱩ, ᱱᱩᱭ ᱜᱤᱫᱽᱨᱟᱹ ᱫᱚ ᱟᱢᱟᱜ ᱰᱟᱦᱟᱨ ᱨᱮ ᱟᱢᱮᱢ ᱦᱟᱨᱟ ᱵᱩᱨᱩᱭᱟ, ᱱᱩᱭ ᱜᱤᱫᱽᱨᱟᱹ ᱫᱚ ᱟᱢᱟᱜ ᱛᱤ ᱨᱮᱞᱮ ᱡᱤᱢᱟᱹ ᱮᱫᱮ ᱠᱟᱱᱟ᱾" ᱟᱨ ᱛᱚᱵᱮ ᱯᱟᱹᱦᱤᱞᱟᱜ ᱡᱤᱱᱤᱥ ᱱᱚᱰᱮ ᱠᱷᱚᱱ ᱵᱚᱱ ᱪᱮᱫ ᱮᱫᱟ, ᱱᱚᱣᱟ ᱵᱟᱨᱭᱟ ᱜᱷᱚᱴᱚᱱᱟ ᱵᱚᱱ ᱪᱮᱫ ᱮᱫᱟ, ᱚᱱᱟ ᱫᱚ ᱱᱚᱣᱟ ᱠᱟᱱᱟ ᱡᱮ ᱜᱤᱫᱽᱨᱟᱹ ᱠᱚ ᱤᱥᱚᱨᱟᱜ ᱛᱤ ᱨᱮᱵᱚᱱ ᱥᱩᱯᱨᱩᱫ ᱠᱚ᱾ ᱫᱚᱥᱟᱨ ᱡᱤᱱᱤᱥ ᱡᱩᱫᱤ ᱵᱚᱱ ᱧᱮᱞ ᱞᱮᱠᱷᱟᱱ, ᱜᱤᱫᱽᱨᱟᱹ ᱠᱚ ᱤᱥᱚᱨᱟᱜ ᱥᱤᱠᱷᱱᱟᱹᱛ ᱨᱮᱵᱚᱱ ᱦᱟᱨᱟ ᱠᱚ᱾ ᱯᱨᱚᱵᱷᱩ ᱡᱤᱥᱩ ᱢᱟᱹᱥᱤ ᱫᱚ 12 ᱵᱚᱪᱷᱚᱨ ᱨᱮᱱᱮ ᱦᱩᱭᱮᱱᱟ ᱟᱨ ᱚᱸᱰᱮ ᱢᱩᱨᱩᱵᱵᱤ ᱠᱚ ᱛᱟᱞᱟᱨᱮ ᱤᱥᱚᱨᱟᱜ ᱠᱟᱛᱷᱟᱭ ᱟᱸᱡᱚᱢ ᱮᱫᱟ᱾ ᱟᱨ ᱮᱠᱮᱱ ᱟᱸᱡᱚᱢ ᱢᱚᱛᱚ ᱫᱚ ᱵᱟᱝ, ᱚᱸᱰᱮᱭ ᱠᱩᱞᱤᱭᱮᱫ ᱠᱚᱣᱟ᱾ ᱛᱚᱵᱮ ᱚᱱᱟᱛᱮ ᱱᱚᱣᱟ ᱥᱚᱫᱚᱨᱚᱜ ᱠᱟᱱᱟ, ᱡᱟᱹᱨᱩᱲ ᱩᱱᱤᱭᱟᱜ ᱚᱲᱟᱜ ᱨᱮ ᱡᱳᱥᱮᱯ ᱟᱨ ᱢᱟᱹᱨᱤᱭᱟᱹᱢ ᱫᱚ ᱚᱠᱟ ᱤᱥᱚᱨᱟᱜ ᱠᱟᱛᱷᱟ ᱛᱟᱦᱮᱸ ᱠᱟᱱ, ᱚᱠᱟ ᱤᱥᱚᱨᱟᱜ ᱠᱟᱛᱷᱟ ᱛᱟᱦᱮᱸ ᱠᱟᱱ, ᱚᱱᱟ ᱡᱟᱣᱜᱮ ᱩᱱᱤ ᱡᱟᱹᱨᱩᱲ ᱠᱤᱱ ᱪᱮᱫ ᱟᱭ ᱠᱟᱱ ᱛᱟᱦᱮᱸ ᱠᱟᱱᱟ᱾ ᱚᱱᱟ ᱛᱮᱜᱮ ᱛᱚ ᱚᱱᱟ ᱯᱨᱚᱛᱤ ᱢᱤᱫᱴᱮᱡ ᱤᱱᱴᱟᱨᱮᱥᱴ ᱡᱟᱱᱟᱢ ᱮᱱ ᱛᱟᱭᱟ᱾ ᱢᱤᱫᱴᱮᱱ ᱜᱤᱫᱽᱨᱟᱹ ᱫᱚ ᱠᱟᱹᱴᱤᱡ ᱨᱮ ᱡᱟᱦᱟᱸᱴᱟᱜ ᱡᱤᱱᱤᱥ ᱜᱮᱢ ᱪᱮᱫ ᱟᱭ, ᱚᱱᱟᱜᱮ ᱟᱹᱰᱤ ᱟᱞᱜᱟ ᱛᱮᱭ ᱪᱮᱫ ᱫᱟᱲᱮᱭᱟᱜᱼᱟ᱾ ᱚᱱᱟᱛᱮ ᱜᱤᱫᱽᱨᱟᱹ ᱫᱚ ᱠᱟᱹᱴᱤᱡ ᱠᱚ ᱛᱟᱦᱮᱸ ᱨᱮᱜᱮ ᱟᱭᱢᱟ ᱡᱤᱱᱤᱥ ᱡᱮᱢᱚᱱ ᱵᱚᱱ ᱪᱮᱫ ᱟᱠᱚ, ᱵᱷᱟᱥᱟ ᱠᱚ ᱪᱮᱫ ᱮᱫᱟ, ᱟᱭᱢᱟ ᱨᱚᱠᱚᱢᱟᱜ ᱦᱩᱱᱟᱹᱨ ᱠᱚ ᱪᱮᱫ ᱮᱫᱟ, ᱟᱭᱢᱟ ᱨᱚᱠᱚᱢᱟᱜ ᱤᱱᱴᱟᱨᱮᱥᱴ ᱩᱱᱠᱩ ᱛᱟᱞᱟᱨᱮ ᱡᱟᱱᱟᱢᱚᱜ ᱠᱟᱱᱟ, ᱟᱭᱢᱟ ᱨᱚᱠᱚᱢ ᱡᱚᱢ ᱡᱤᱱᱤᱥ ᱠᱚ ᱪᱮᱫ ᱮᱫᱟ᱾ ᱟᱨ ᱠᱟᱹᱴᱤᱡ ᱠᱟᱹᱴᱤᱡ ᱨᱮ ᱚᱠᱟ ᱡᱤᱱᱤᱥ ᱠᱚ ᱠᱩᱥᱤᱭᱟᱜ, ᱚᱱᱟ ᱫᱚ ᱦᱟᱲᱟᱢᱚᱜ ᱫᱷᱟᱹᱵᱤᱡ ᱠᱚ ᱠᱩᱥᱤᱭᱟᱜᱼᱟ᱾ ᱱᱚᱣᱟ ᱢᱤᱫᱴᱮᱱ ᱠᱟᱛᱷᱟ ᱠᱟᱱᱟ᱾ ᱟᱫᱚ ᱜᱤᱫᱽᱨᱟᱹ ᱫᱚ ᱛᱤᱨᱮ ᱠᱟᱹᱴᱤᱡ ᱠᱚ ᱛᱟᱦᱮᱱ ᱨᱮᱜᱮ, ᱚᱱᱟ ᱠᱟᱹᱴᱤᱡ ᱩᱢᱮᱨ ᱠᱷᱚᱱ ᱜᱮ ᱡᱮᱢᱚᱱ ᱟᱵᱚ ᱤᱥᱥᱚᱨᱟᱜ ᱥᱤᱠᱷᱱᱟᱹᱛ ᱨᱮᱵᱚᱱ ᱦᱟᱨᱟ ᱠᱚ᱾ ᱱᱚᱰᱮ ᱡᱟᱹᱨᱩᱲ ᱡᱳᱥᱮᱯ ᱟᱨ ᱢᱟᱹᱨᱤᱭᱟᱢ ᱫᱚ ᱡᱟᱹᱨᱩᱲ ᱯᱨᱚᱵᱷᱩ ᱡᱤᱥᱩ ᱢᱟᱹᱥᱤ ᱤᱥᱥᱚᱨᱟᱜ ᱥᱤᱠᱷᱱᱟᱹᱛ ᱨᱮ ᱩᱱᱤ ᱠᱤᱱ ᱦᱟᱨᱟᱭᱮᱫᱮ ᱠᱟᱱ ᱛᱟᱦᱮᱸ ᱠᱟᱱᱟ᱾ ᱤᱥᱥᱚᱨᱟᱜ ᱥᱚᱥᱛᱚᱨ ᱨᱮᱱᱟᱜ ᱠᱟᱛᱷᱟ ᱩᱱᱤ ᱠᱤᱱ ᱪᱮᱫ ᱟᱭ ᱠᱟᱱ ᱛᱟᱦᱮᱸ ᱠᱟᱱᱟ᱾ ᱟᱨ ᱚᱱᱟ ᱛᱮᱜᱮ ᱩᱱᱤ ᱨᱮ ᱢᱤᱫᱴᱮᱱ ᱱᱚᱣᱟ ᱥᱟᱱᱟ ᱡᱟᱱᱟᱢ ᱟᱠᱟᱱ ᱛᱟᱦᱮᱸ ᱠᱟᱱᱟ ᱤᱥᱥᱚᱨᱟᱜ ᱠᱟᱛᱷᱟ ᱵᱟᱰᱟᱭ ᱞᱟᱹᱜᱤᱫ ᱛᱮ᱾ ᱟᱨ ᱛᱤᱨᱮ ᱢᱩᱨᱩᱵᱵᱤ ᱠᱚ ᱛᱟᱞᱟᱨᱮ ᱩᱱᱤ ᱛᱟᱦᱮᱸ ᱠᱟᱱᱟ, ᱩᱱᱠᱩ ᱴᱷᱮᱱᱮ ᱜᱟᱞᱢᱟᱨᱟᱣᱮᱫ ᱠᱚᱣᱟ, ᱩᱱᱠᱩ ᱴᱷᱮᱱ ᱠᱷᱚᱱᱮ ᱟᱸᱡᱚᱢᱮᱫ ᱠᱟᱱᱟ ᱟᱨ ᱩᱱᱠᱩᱭ ᱠᱩᱞᱤᱭᱮᱫ ᱠᱚᱣᱟ᱾ ᱟᱵᱚᱨᱮᱱ ᱜᱤᱫᱽᱨᱟᱹ ᱠᱚ ᱪᱮᱠᱟ ᱤᱥᱥᱚᱨᱟᱜ ᱥᱤᱠᱷᱱᱟᱹᱛ ᱨᱮᱵᱚᱱ ᱦᱟᱨᱟ ᱵᱩᱨᱩᱭᱮᱫ ᱠᱚᱣᱟ ᱥᱮ ᱵᱟᱝ? ᱟᱹᱰᱤ ᱩᱛᱟᱹᱨ ᱜᱷᱟᱨᱚᱸᱡᱽ ᱨᱮ ᱱᱤᱛᱚᱜ ᱱᱚᱣᱟ ᱵᱚᱱ ᱧᱮᱞᱟ ᱡᱮ ᱟᱵᱚᱨᱮᱱ ᱜᱤᱫᱽᱨᱟᱹ ᱫᱚ ᱫᱷᱟᱹᱨᱛᱤ ᱨᱮᱭᱟᱜ ᱥᱤᱠᱷᱱᱟᱹᱛ ᱪᱮᱫ ᱞᱟᱹᱜᱤᱫ ᱫᱚ ᱟᱹᱰᱤ ᱛᱮᱫ ᱟᱹᱰᱤ ᱟᱸᱴ ᱵᱚᱱ ᱞᱟᱦᱟᱭᱮᱫ ᱠᱚᱣᱟ᱾ ᱥᱮ ᱢᱤᱫ ᱨᱚᱠᱚᱢ ᱛᱮᱵᱚᱱ ᱢᱮᱱ ᱠᱮᱭᱟ, ᱜᱤᱫᱽᱨᱟᱹ ᱠᱚ ᱱᱚᱣᱟ ᱫᱷᱟᱹᱨᱛᱤ ᱨᱮᱱᱟᱝ ᱥᱤᱠᱷᱱᱟᱹᱛ, ᱚᱞᱚᱜ ᱯᱟᱲᱦᱟᱜ, ᱥᱠᱩᱞ ᱠᱳᱞ ᱠᱚ ᱟᱨ ᱟᱭᱢᱟ ᱨᱚᱠᱚᱢᱟᱜ ᱦᱩᱱᱟᱹᱨ ᱪᱮᱫ ᱞᱟᱹᱜᱤᱫ ᱫᱚ ᱟᱹᱰᱤ ᱛᱮᱫ ᱟᱹᱰᱤ ᱨᱚᱠᱚᱢ ᱛᱮ ᱟᱵᱚ ᱵᱚᱱ ᱠᱩᱨᱩᱢᱩᱴᱩ ᱠᱟᱛᱮ ᱩᱱᱠᱩ ᱵᱚᱱ ᱪᱮᱫ ᱦᱚᱪᱚᱭᱮᱫ ᱠᱚᱣᱟ᱾ ᱦᱮᱸ, ᱥᱠᱩᱞ ᱨᱮ ᱚᱞᱚᱜ ᱯᱟᱲᱦᱟᱜ ᱵᱚᱱ ᱪᱮᱫ ᱦᱚᱪᱚᱭᱮᱫ ᱠᱚᱣᱟ, ᱚᱲᱟᱜ ᱠᱚᱨᱮ ᱦᱩᱭ ᱫᱟᱲᱮᱭᱟᱜᱼᱟ ᱟᱭᱢᱟ ᱨᱚᱠᱚᱢᱟᱜ ᱢᱤᱭᱩᱡᱤᱠ ᱨᱮᱱᱟᱝ ᱠᱞᱟᱥ ᱦᱩᱭᱱᱟ, ᱰᱟᱱᱥ ᱨᱮᱱᱟᱝ ᱠᱞᱟᱥ ᱦᱩᱭᱱᱟ, ᱠᱟᱨᱟᱴᱮ ᱦᱩᱭᱱᱟ, ᱟᱨ ᱪᱮᱫ ᱠᱚᱪᱚ ᱟᱭᱢᱟ ᱨᱚᱠᱚᱢᱟᱜ ᱱᱚᱣᱟ ᱫᱷᱟᱹᱨᱛᱤ ᱨᱮ ᱚᱠᱟᱴᱟᱜ ᱫᱚ ᱞᱟᱲᱪᱟᱲᱚᱜ, ᱚᱱᱟ ᱞᱟᱹᱜᱤᱫ ᱫᱚ ᱟᱹᱰᱤ ᱛᱮᱫ ᱟᱹᱰᱤ ᱠᱩᱨᱩᱢᱩᱴᱩ ᱠᱟᱛᱮ ᱟᱵᱚ ᱵᱚᱱ ᱪᱮᱫ ᱟᱠᱚ ᱠᱟᱱᱟ᱾ ᱦᱮᱸ, ᱠᱨᱤᱠᱮᱴ ᱫᱚ, ᱯᱷᱩᱴᱵᱚᱞ ᱫᱚ, ᱦᱟᱱᱟ ᱫᱚ, ᱱᱟᱣᱟ ᱫᱚ, ᱡᱚᱛᱚ ᱡᱤᱱᱤᱥ ᱵᱚᱱ ᱪᱮᱫ ᱟᱠᱚᱣᱟ᱾ ᱢᱮᱱᱠᱷᱟᱱ ᱟᱹᱰᱤ ᱠᱚᱢ ᱜᱚ ᱵᱟᱵᱟ ᱜᱮ ᱫᱷᱚᱨᱚᱢ ᱰᱟᱦᱟᱨ ᱥᱮ ᱫᱷᱚᱨᱚᱢ ᱨᱮᱭᱟᱜ ᱥᱮ ᱤᱥᱥᱚᱨᱟᱜ ᱠᱟᱛᱷᱟ ᱨᱮᱭᱟᱜ ᱥᱤᱠᱷᱱᱟᱹᱛ ᱫᱚᱵᱚᱱ ᱮᱢᱟ ᱠᱚ ᱠᱟᱱᱟ᱾ ᱟᱨ ᱢᱤᱫᱴᱮᱱ ᱜᱤᱫᱽᱨᱟᱹ ᱡᱩᱫᱤ ᱠᱟᱹᱴᱤᱡ ᱠᱷᱚᱱ ᱜᱮ ᱚᱱᱟ ᱥᱤᱠᱷᱱᱟᱹᱛ ᱨᱮ ᱵᱟᱭ ᱦᱟᱨᱟ ᱵᱩᱨᱩᱜ ᱠᱟᱱ, ᱛᱚᱵᱮ ᱞᱟᱹᱴᱩ ᱠᱟᱛᱮ ᱫᱚ ᱩᱱᱤ ᱫᱚ ᱛᱤᱥ ᱦᱚᱸ ᱚᱱᱟ ᱥᱮᱫ ᱫᱚ ᱵᱟᱭ ᱟᱣᱮᱞᱚᱜᱼᱟ᱾ ᱟᱫᱚ ᱚᱱᱟᱛᱮ ᱛᱤᱱᱟᱹᱜ ᱱᱚᱰᱮ ᱜᱚ ᱵᱟᱵᱟ ᱠᱚ ᱟᱯᱮ ᱯᱮ ᱡᱚᱲᱟᱣ ᱟᱠᱟᱱ ᱛᱟᱵᱚᱱ, ᱤᱧ ᱥᱮᱫ ᱠᱷᱚᱱ ᱱᱚᱣᱟ ᱜᱮ ᱱᱮᱦᱚᱨ, ᱜᱤᱫᱽᱨᱟᱹ ᱫᱚ ᱠᱟᱹᱴᱤᱡ ᱠᱚ ᱛᱟᱦᱮᱱ ᱨᱮᱜᱮ ᱩᱱᱠᱩ ᱠᱟᱹᱴᱤᱡ ᱠᱷᱚᱱ ᱜᱮ ᱡᱮᱢᱚᱱ ᱤᱥᱥᱚᱨᱟᱜ ᱠᱟᱛᱷᱟ ᱵᱚᱱ ᱪᱮᱫ ᱟᱠᱚ᱾ ᱤᱧ ᱫᱤᱥᱟᱹᱭᱟ, ᱟᱞᱮᱨᱮᱱ ᱜᱤᱫᱽᱨᱟᱹ ᱠᱚ, ᱯᱮᱭᱟ ᱜᱤᱫᱽᱨᱟᱹ ᱢᱮᱱᱟᱜ ᱠᱚ ᱛᱟᱞᱤᱧᱟ᱾ ᱯᱮᱭᱟ ᱜᱤᱫᱽᱨᱟᱹ ᱛᱤᱨᱮ ᱠᱟᱹᱴᱤᱡ ᱠᱚ ᱛᱟᱦᱮᱸ ᱠᱟᱱᱟ, ᱩᱱ ᱡᱚᱠᱷᱮᱡ ᱜᱮ ᱨᱚᱲ ᱦᱚᱸ ᱵᱟᱠᱚ ᱵᱟᱰᱟᱭ ᱠᱟᱱ ᱛᱟᱦᱮᱸ ᱠᱟᱱᱟ᱾ ᱩᱱ ᱡᱚᱠᱷᱮᱡ ᱜᱮ ᱤᱧ ᱨᱮᱱ ᱚᱲᱟᱜ ᱦᱚᱲ ᱫᱚ ᱪᱮᱫ ᱮ ᱪᱮᱠᱟᱭᱮᱫ ᱛᱟᱦᱮᱸ ᱠᱟᱱᱟ, ᱩᱱᱠᱩ ᱢᱟᱱᱞᱤᱭᱟ ᱥᱮᱨᱮᱞᱮᱠ ᱮ ᱡᱚᱢ ᱦᱚᱪᱚ ᱠᱚᱣᱟ ᱥᱮ ᱪᱮᱫ ᱠᱚᱪᱚ ᱡᱚᱢ ᱦᱚᱪᱚ ᱠᱚᱣᱟ᱾ ᱟᱫᱚ ᱨᱚᱨᱚᱲ ᱫᱚ ᱵᱟᱠᱚ ᱵᱟᱰᱟᱭᱟ, ᱮᱱ ᱨᱮᱦᱚᱸ ᱩᱱᱠᱩᱣᱟᱜ ᱛᱤ ᱱᱚᱝᱠᱟᱭ ᱥᱟᱵ ᱡᱚᱲᱟᱣ ᱠᱮᱫ ᱜᱮ ᱟᱨᱮ ᱢᱮᱱᱟ, "ᱭᱤᱥᱩ ᱵᱟᱵᱟ, ᱤᱥ ᱯᱟᱨ ᱟᱥᱤᱥ ᱫᱮ, ᱱᱚᱣᱟ ᱨᱮ ᱵᱷᱚᱨᱟᱜ ᱢᱮ, ᱦᱟᱱᱟ ᱨᱮ ᱵᱷᱚᱨᱟᱜ ᱢᱮ", ᱟᱨ ᱱᱚᱝᱠᱟ ᱠᱟᱛᱮ ᱩᱱᱠᱩ ᱡᱚᱢ ᱦᱚᱪᱚᱭᱮᱫ ᱠᱚ ᱛᱟᱦᱮᱸ ᱠᱟᱱᱟ᱾ ᱛᱤᱨᱮ ᱨᱚᱨᱚᱲ ᱠᱚ ᱮᱦᱚᱵ ᱮᱱᱟ, ᱩᱱᱠᱩ ᱠᱚᱭ ᱡᱚᱝ ᱮ ᱪᱮᱫ ᱟᱠᱚ ᱠᱟᱱᱟ, "ᱢᱟ ᱠᱚᱭ ᱡᱚᱝ ᱛᱟᱵᱚᱱ ᱯᱮ, ᱱᱚᱣᱟ ᱡᱚᱢᱟᱜ ᱞᱟᱹᱜᱤᱫ ᱤᱥᱥᱚᱨ ᱥᱟᱨᱦᱟᱣᱮᱢ ᱟᱨ ᱱᱚᱣᱟ ᱨᱮ ᱵᱷᱚᱨ ᱠᱚᱭ ᱢᱮ᱾" ᱠᱟᱹᱴᱤᱡ ᱠᱷᱚᱱ ᱜᱮ ᱠᱚᱭ ᱡᱚᱝ ᱪᱮᱫ ᱟᱠᱚ, ᱠᱟᱹᱴᱤᱡ ᱠᱷᱚᱱ ᱜᱮ ᱵᱟᱭᱵᱮᱞ ᱨᱮᱱᱟᱝ ᱠᱟᱹᱦᱱᱤ ᱞᱟᱹᱞᱟᱹᱭ, ᱞᱟᱹᱭ ᱪᱮᱫ ᱟᱠᱚ ᱞᱤᱧ ᱮᱦᱚᱵ ᱮᱱᱟ᱾ ᱟᱨ ᱟᱹᱰᱤ ᱠᱟᱹᱴᱤᱡ ᱠᱷᱚᱱ ᱜᱮ ᱩᱱᱠᱩ ᱫᱚ ᱫᱷᱚᱨᱚᱢ ᱨᱮᱭᱟᱜ ᱥᱤᱠᱷᱱᱟᱹᱛ ᱨᱮ ᱦᱚᱸᱞᱤᱧ ᱦᱟᱨᱟ ᱵᱩᱨᱩ ᱠᱮᱫ ᱠᱚᱣᱟ᱾ ᱫᱷᱟᱹᱨᱛᱤ ᱨᱮᱭᱟᱜ ᱥᱤᱠᱷᱱᱟᱹᱛ ᱨᱮᱦᱚᱸ ᱦᱟᱨᱟ ᱵᱩᱨᱩ, ᱟᱹᱰᱤ ᱢᱚᱡᱽ ᱥᱠᱩᱞ ᱨᱮᱠᱚ ᱯᱟᱲᱦᱟᱣ ᱟᱠᱟᱱᱟ, ᱱᱚᱸᱰᱮᱱᱟᱜ Assembly of God Church School ᱨᱮᱠᱚ ᱯᱟᱲᱦᱟᱣ ᱟᱠᱟᱱᱟ᱾ ᱱᱤᱛᱚᱜ ᱵᱟᱨᱭᱟ ᱫᱚ ᱚᱞᱨᱮᱰᱤ ᱠᱤᱱ ᱜᱨᱮᱡᱩᱭᱮᱴ ᱠᱮᱫᱟ, ᱠᱚᱢᱟᱨᱥ ᱨᱮ ᱵᱤᱠᱚᱢ ᱠᱤᱱ ᱜᱨᱮᱡᱩᱭᱮᱥᱚᱱ ᱟᱠᱟᱫᱟ᱾ ᱟᱨ ᱢᱤᱫᱴᱮᱱ ᱱᱤᱛᱚᱜ ᱥᱤᱞᱚᱝ ᱨᱮ ᱢᱮᱱᱟᱭᱟ, ᱡᱟᱦᱟᱸᱭ ᱚᱸᱰᱮᱭ ᱜᱨᱮᱡᱩᱭᱮᱥᱚᱱ ᱮᱫ ᱠᱟᱱᱟ᱾ ᱡᱚᱛᱚ ᱜᱮ ᱚᱞᱚᱜ ᱯᱟᱲᱦᱟᱜ ᱥᱮᱫ ᱞᱮᱠᱟ ᱛᱮᱦᱚᱸ ᱟᱹᱰᱤ ᱟᱸᱴ ᱠᱚ ᱞᱟᱦᱟᱣ ᱟᱠᱟᱱᱟ, ᱫᱷᱟᱹᱨᱛᱤ ᱨᱮᱱᱟᱝ ᱥᱠᱤᱞ ᱥᱮᱫ ᱞᱮᱠᱟ ᱛᱮᱦᱚᱸ ᱟᱭᱢᱟ ᱨᱚᱠᱚᱢ ᱥᱠᱤᱞ ᱨᱮᱠᱚ ᱞᱟᱦᱟᱣ ᱟᱠᱟᱱᱟ᱾ ᱟᱨ ᱢᱮᱱᱠᱷᱟᱱ ᱚᱱᱟ ᱠᱷᱚᱱ ᱪᱷᱟᱰᱟ ᱡᱚᱛᱚ ᱠᱷᱚᱡ ᱵᱷᱟᱹᱜᱤ ᱠᱟᱛᱷᱟ ᱤᱧ ᱢᱮᱱᱟ, ᱟᱞᱮᱨᱮᱱ ᱱᱩᱠᱩ ᱯᱮᱭᱟ ᱜᱤᱫᱽᱨᱟᱹ, ᱯᱮᱱᱮ ᱜᱤᱫᱽᱨᱟᱹ, ᱯᱮᱱᱮ ᱠᱮ ᱯᱮᱱᱮ ᱤᱥᱥᱚᱨ ᱫᱩᱞᱟᱹᱲ ᱜᱤᱫᱽᱨᱟᱹ ᱠᱚ ᱠᱟᱱᱟ ᱠᱚ᱾ ᱟᱨ ᱤᱥᱥᱚᱨᱟᱜ ᱠᱟᱛᱷᱟ ᱨᱮᱠᱚ ᱦᱟᱨᱟ ᱵᱩᱨᱩᱜ ᱠᱟᱱᱟ, ᱤᱥᱥᱚᱨᱟᱜ ᱠᱟᱛᱷᱟ ᱠᱚ ᱪᱮᱫ ᱟᱠᱟᱫᱟ, ᱤᱥᱥᱚᱨ ᱠᱚ ᱵᱟᱰᱟᱭ ᱟᱠᱟᱫᱮᱭᱟ ᱟᱨ ᱤᱥᱥᱚᱨ ᱠᱚ ᱫᱩᱞᱟᱹᱲ ᱮᱫᱮ ᱠᱟᱱᱟ᱾ ᱛᱚᱵᱮ ᱫᱚᱥᱟᱨᱟᱜ ᱡᱤᱱᱤᱥ ᱱᱚᱰᱮ ᱟᱹᱰᱤ ᱛᱮᱫ ᱟᱹᱰᱤ ᱫᱟᱢᱟᱱᱟᱜ ᱠᱟᱛᱷᱟ ᱟᱵᱚ ᱱᱚᱰᱮ ᱠᱷᱚᱱ ᱵᱚᱱ ᱪᱮᱫ ᱫᱟᱲᱮᱭᱟᱜᱼᱟ᱾ ᱡᱮᱢᱚᱱ ᱜᱤᱫᱽᱨᱟᱹ ᱫᱚ ᱠᱟᱹᱴᱤᱡ ᱜᱮᱠᱚ ᱛᱟᱦᱮᱱ ᱠᱟᱱ, ᱩᱱ ᱠᱷᱚᱱ ᱜᱮ ᱡᱮᱢᱚᱱ ᱤᱥᱥᱚᱨᱟᱜ ᱥᱤᱠᱷᱱᱟᱹᱛ ᱨᱮ, ᱤᱥᱥᱚᱨᱟᱜ ᱠᱟᱛᱷᱟ ᱨᱮ ᱡᱮᱢᱚᱱ ᱵᱚᱱ ᱦᱟᱨᱟ ᱵᱩᱨᱩ ᱠᱚ᱾ ᱛᱤᱥ ᱦᱚᱸ ᱱᱚᱣᱟ ᱫᱚ ᱵᱟᱵᱚᱱ ᱢᱮᱱᱟ, "ᱦᱟᱯᱳᱭ ᱱᱩᱭ ᱜᱤᱫᱽᱨᱟᱹ ᱫᱚ 10 ᱵᱚᱪᱷᱚᱨ ᱩᱢᱮᱨ ᱨᱮᱱᱮ ᱦᱩᱭ ᱞᱮᱱ ᱜᱮ, ᱛᱚᱵᱮ ᱟᱹᱱᱤᱡ ᱱᱟᱦᱟᱜ ᱥᱠᱩᱞᱤᱧ ᱠᱩᱞᱮᱭᱟ᱾ ᱟᱹᱰᱤ ᱠᱟᱹᱴᱤᱡ ᱜᱮᱭᱟᱭ, ᱱᱤᱛᱚᱜ ᱫᱚ ᱵᱟᱹᱧ ᱠᱩᱞᱮᱭᱟ᱾" ᱵᱟᱝ, ᱱᱤᱛᱚᱜ ᱢᱟ 2 ᱵᱚᱪᱷᱚᱨ ᱛᱟᱞᱟ ᱜᱟᱱ ᱜᱮ ᱠᱚ ᱦᱩᱭ ᱞᱮᱱ ᱠᱷᱟᱡ ᱜᱮ ᱯᱞᱮ ᱥᱠᱩᱞ ᱠᱚᱨᱮ ᱠᱚ ᱠᱩᱞ ᱠᱚᱣᱟ᱾ ᱟᱫᱚ ᱥᱟᱣᱟᱞ ᱛᱮᱦᱮᱧ ᱱᱚᱣᱟ ᱨᱟᱠᱟᱵ ᱠᱟᱱᱟ ᱡᱮ ᱪᱮᱠᱟ ᱟᱢᱟᱜ ᱜᱷᱟᱨᱚᱸᱡᱽ ᱨᱮ ᱫᱤᱱᱟᱹᱢ ᱦᱤᱞᱳᱜ ᱪᱮᱠᱟ ᱤᱥᱚᱨᱟᱜ ᱠᱟᱛᱷᱟ ᱩᱱᱠᱩ ᱥᱟᱢᱟᱝ ᱨᱮᱢ ᱞᱟᱹᱭᱫᱟ ᱥᱮ ᱵᱟᱢ ᱞᱟᱹᱭᱫᱟ? ᱯᱷᱮᱢᱤᱞᱤ ᱯᱨᱮᱭᱟᱨ, ᱜᱷᱟᱨᱚᱸᱡᱽ ᱨᱮ ᱠᱚᱭ ᱡᱚᱝ ᱟᱹᱰᱤ ᱛᱮᱫ ᱟᱹᱰᱤ ᱡᱟᱹᱨᱩᱲ ᱜᱮᱭᱟ᱾ ᱫᱤᱱᱟᱹᱢ ᱦᱤᱞᱳᱜ ᱡᱮᱢᱚᱱ ᱤᱥᱚᱨᱟᱜ ᱠᱟᱛᱷᱟ ᱠᱷᱚᱱ ᱜᱤᱫᱽᱨᱟᱹ ᱠᱚ ᱤᱥᱚᱨᱟᱜ ᱠᱟᱛᱷᱟ ᱠᱚ ᱟᱸᱡᱚᱢ ᱫᱟᱲᱮᱭᱟᱜᱼᱟ᱾ ᱪᱮᱫ ᱞᱮᱠᱟ ᱫᱤᱱᱟᱹᱢ ᱦᱤᱞᱳᱜ ᱥᱠᱩᱞ ᱵᱚᱱ ᱠᱳᱞᱮᱫ ᱠᱚᱣᱟ, ᱪᱮᱫ ᱞᱮᱠᱟ ᱫᱤᱱᱟᱹᱢ ᱦᱤᱞᱳᱜ ᱫᱷᱟᱹᱨᱛᱤ ᱨᱮᱱᱟᱜ ᱡᱤᱱᱤᱥ ᱠᱚᱵᱚᱱ ᱪᱮᱫ ᱟᱠᱚ ᱠᱟᱱᱟ, ᱚᱱᱠᱟ ᱞᱮᱠᱟᱜᱮ ᱫᱤᱱᱟᱹᱢ ᱦᱤᱞᱳᱜ ᱤᱥᱥᱚᱨᱟᱜ ᱠᱟᱛᱷᱟ ᱦᱚᱸ ᱡᱮᱢᱚᱱ ᱵᱚᱱ ᱪᱮᱫ ᱟᱠᱚ᱾ ᱟᱨ ᱛᱮᱥᱟᱨᱟᱜ ᱡᱤᱱᱤᱥ, ᱜᱤᱫᱽᱨᱟᱹ ᱠᱚ ᱟᱹᱠᱤᱞ ᱛᱮ, ᱩᱢᱮᱨ ᱛᱮ ᱟᱨ ᱤᱥᱥᱚᱨ ᱟᱨ ᱢᱟᱱᱣᱟ ᱠᱚᱣᱟᱜ ᱫᱩᱞᱟᱹᱲ ᱨᱮᱠᱚ ᱦᱟᱨᱟᱜ᱾ ᱯᱨᱚᱵᱷᱩ ᱡᱤᱥᱩ ᱢᱟᱹᱥᱤ ᱫᱚ ᱱᱚᱰᱮ ᱢᱮᱱᱫᱟ, ᱩᱱᱤ ᱟᱹᱠᱤᱞ ᱛᱮ, ᱩᱢᱮᱨ ᱛᱮ ᱟᱨ ᱤᱥᱥᱚᱨ ᱟᱨ ᱢᱟᱱᱣᱟ ᱠᱚᱣᱟᱜ ᱫᱩᱞᱟᱹᱲ ᱨᱮ ᱦᱟᱨᱟᱭᱮᱱᱟ᱾ ᱟᱹᱠᱤᱞ ᱛᱮ ᱢᱮᱱ ᱨᱮᱱᱟᱜ ᱢᱟᱱᱮ ᱫᱚ ᱱᱚᱣᱟ ᱠᱟᱱᱟ ᱡᱮ ᱱᱚᱣᱟ ᱫᱷᱟᱹᱨᱛᱤ ᱨᱮᱱᱟᱜ ᱟᱹᱰᱤ ᱩᱛᱟᱹᱨ ᱟᱹᱠᱤᱞ ᱠᱚ ᱢᱮᱱᱟᱜᱼᱟ, ᱚᱞᱚᱜ ᱯᱟᱲᱦᱟᱜ ᱠᱚ ᱢᱮᱱᱟᱜᱼᱟ, ᱟᱭᱢᱟ ᱨᱚᱠᱚᱢ ᱡᱤᱱᱤᱥ ᱢᱮᱱᱟᱜᱼᱟ᱾ ᱩᱱᱤᱭᱟᱜ ᱩᱢᱮᱨ ᱛᱮ, ᱢᱤᱫ ᱨᱚᱠᱚᱢ ᱛᱮ ᱩᱱᱤᱭᱟᱜ ᱦᱚᱲᱢᱚ ᱡᱮᱢᱚᱱ ᱦᱟᱨᱟ ᱵᱩᱨᱩᱜ ᱛᱟᱭ, ᱩᱱᱤ ᱡᱮᱢᱚᱱᱮ ᱦᱟᱨᱟᱜ, ᱢᱚᱡᱽ ᱡᱚᱢᱮ ᱧᱟᱢ, ᱟᱨ ᱛᱮᱥᱟᱨᱟᱜ, ᱤᱥᱥᱚᱨ ᱟᱨ ᱢᱟᱱᱣᱟ ᱠᱚᱣᱟᱜ ᱫᱩᱞᱟᱹᱲ ᱨᱮ ᱦᱟᱨᱟᱜ᱾ ᱤᱥᱥᱚᱨᱟᱜ ᱫᱩᱞᱟᱹᱲ ᱨᱮ ᱦᱟᱨᱟᱜ, ᱢᱟᱱᱣᱟ ᱠᱚᱣᱟᱜ ᱫᱩᱞᱟᱹᱲ ᱨᱮ ᱡᱮᱢᱚᱱ ᱦᱟᱨᱟᱜ᱾ ᱢᱟᱱᱣᱟ ᱠᱚ ᱛᱟᱞᱟᱨᱮ ᱢᱤᱫᱴᱮᱡ ᱢᱚᱡᱽ ᱜᱤᱫᱽᱨᱟᱹᱭ ᱦᱩᱭ ᱫᱟᱲᱮᱭᱟᱜᱼᱟ᱾ ᱢᱤᱫᱴᱮᱱ ᱵᱚᱫᱢᱟᱥ ᱜᱤᱫᱽᱨᱟᱹ ᱫᱚ ᱵᱟᱢ ᱫᱩᱞᱟᱹᱲᱮᱭᱟ, ᱦᱮᱸ ᱥᱮ ᱵᱟᱝ? ᱪᱚᱨᱯᱚᱴ ᱜᱤᱫᱽᱨᱟᱹ, ᱚᱦᱚᱧ ᱢᱮᱱ ᱠᱮᱭᱟ ᱱᱚᱣᱟ ᱥᱚᱵᱫᱚ ᱛᱤᱱᱟᱹᱜ ᱦᱚᱲ ᱟᱯᱮ ᱞᱟᱹᱜᱤᱫ ᱯᱷᱮᱢᱤᱞᱤᱭᱟᱨ ᱥᱮ ᱵᱟᱝ, ᱪᱚᱨᱯᱚᱴ, ᱵᱚᱫᱢᱟᱥ, ᱚᱱᱠᱟᱱ ᱜᱤᱫᱽᱨᱟᱹ ᱫᱚ ᱵᱟᱢ ᱫᱩᱞᱟᱹᱲᱮᱭᱟ᱾ ᱟᱫᱚ ᱟᱢᱨᱮᱱ ᱜᱤᱫᱽᱨᱟᱹ ᱡᱮᱢᱚᱱ ᱱᱚᱝᱠᱟᱱ ᱜᱤᱫᱽᱨᱟᱹ ᱦᱩᱭᱩᱜ, ᱡᱟᱦᱟᱸᱭ ᱫᱚ ᱚᱱᱟ ᱟᱰᱮ ᱯᱟᱥᱮ ᱨᱮᱱ ᱦᱚᱲ ᱠᱚ ᱫᱩᱞᱟᱹᱲᱮ᱾ ᱤᱥᱥᱚᱨᱟᱜ ᱫᱩᱞᱟᱹᱲ ᱨᱮ ᱟᱨ ᱢᱟᱱᱣᱟ ᱠᱚᱣᱟᱜ ᱫᱩᱞᱟᱹᱲ ᱨᱮ ᱡᱮᱢᱚᱱ ᱩᱱᱤ ᱦᱟᱨᱟᱜ᱾ ᱛᱚᱵᱮ ᱱᱚᱰᱮ ᱯᱮᱭᱟ ᱡᱤᱱᱤᱥ ᱵᱚᱱ ᱪᱮᱫ ᱠᱮᱫᱟ ᱛᱮᱦᱮᱧᱟᱜ ᱱᱚᱣᱟ ᱥᱤᱠᱷᱱᱟᱹᱛ ᱠᱷᱚᱱ᱾ ᱟᱨ ᱤᱧ ᱟᱥᱚᱜ ᱠᱟᱱᱟ ᱤᱥᱥᱚᱨ ᱵᱟᱵᱟ ᱟᱯᱮ ᱡᱚᱛᱚ ᱠᱚ ᱥᱚᱸᱜᱮ ᱮ ᱜᱟᱞᱢᱟᱨᱟᱣ ᱠᱟᱫᱟ᱾ ᱟᱵᱚᱨᱮᱱ ᱜᱤᱫᱽᱨᱟᱹ ᱠᱚ ᱫᱷᱟᱹᱨᱛᱤ ᱨᱮᱱᱟᱜ ᱡᱚᱛᱚ ᱡᱤᱱᱤᱥ ᱵᱚᱱ ᱪᱮᱫ ᱟᱠᱚ, ᱞᱟᱹᱴᱩ ᱠᱷᱚᱱ ᱞᱟᱹᱴᱩ ᱦᱩᱫᱟᱹ ᱨᱮᱠᱚ ᱡᱩᱫᱤ ᱠᱚ ᱪᱟᱞᱟᱜ, ᱟᱹᱰᱤ ᱩᱛᱟᱹᱨ ᱯᱚᱭᱥᱟ ᱴᱟᱠᱟ ᱠᱚ ᱠᱟᱢᱟᱣ ᱠᱮᱫ, ᱱᱟᱢ ᱠᱚ ᱠᱟᱢᱟᱣ ᱠᱮᱫ, ᱧᱩᱛᱩᱢ ᱠᱚ ᱠᱟᱢᱟᱣ ᱠᱮᱫ, ᱢᱮᱱᱠᱷᱟᱱ ᱡᱩᱫᱤ ᱤᱥᱥᱚᱨ ᱵᱟᱠᱚ ᱵᱟᱰᱟᱭ ᱞᱮᱫᱮ, ᱛᱚᱵᱮ ᱡᱚᱛᱚ ᱠᱷᱚᱱ ᱫᱟᱢᱟᱱᱟᱜ ᱡᱤᱱᱤᱥ ᱠᱚ ᱟᱫ ᱠᱮᱫᱟ᱾ ᱮᱱᱛᱮ ᱯᱨᱚᱵᱷᱩ ᱡᱤᱥᱩ ᱢᱟᱹᱥᱤ ᱢᱮᱱ ᱠᱮᱫᱟ, ᱢᱮᱱ ᱟᱠᱟᱫᱟ, ᱡᱩᱫᱤ ᱢᱤᱫᱴᱮᱡ ᱢᱟᱱᱣᱟ ᱡᱩᱫᱤ ᱜᱚᱴᱟ ᱫᱷᱟᱹᱨᱛᱤ ᱦᱟᱢᱮᱴ ᱠᱮᱫ ᱟᱨ ᱟᱭᱟᱜ ᱡᱤᱣᱤ ᱜᱮ ᱠᱷᱩᱣᱟᱹᱣ ᱠᱮᱫ, ᱛᱚᱵᱮ ᱚᱱᱟᱛᱮ ᱪᱮᱫ ᱞᱟᱵᱷ ᱦᱩᱭᱩᱜᱼᱟ? ᱟᱫᱚ ᱚᱱᱟ ᱤᱭᱟᱹᱛᱮ ᱡᱩᱫᱤ ᱛᱤᱦᱤᱧ ᱟᱢᱨᱮᱱ ᱜᱤᱫᱽᱨᱟᱹ ᱟᱹᱰᱤ ᱛᱮᱫ ᱟᱹᱰᱤ ᱢᱟᱨᱟᱝ ᱦᱩᱫᱟᱹ ᱨᱮ ᱵᱟᱭ ᱪᱟᱞᱟᱣ ᱫᱟᱲᱮᱭᱟᱜᱼᱟ, ᱦᱩᱭ ᱫᱟᱲᱮᱭᱟᱜᱼᱟ ᱯᱟᱥᱮᱡ ᱩᱱᱟᱹᱜ ᱞᱟᱹᱴᱩ ᱚᱞᱚᱜ ᱯᱟᱲᱦᱟᱜ ᱨᱮ ᱵᱟᱢ ᱞᱟᱦᱟ ᱫᱟᱲᱮᱭᱟᱫᱮ, ᱢᱮᱱᱠᱷᱟᱱ ᱡᱩᱫᱤ ᱤᱥᱥᱚᱨ ᱫᱩᱞᱟᱹᱲᱮᱢ ᱪᱮᱫ ᱟᱫᱮ, ᱤᱥᱥᱚᱨᱟᱜ ᱠᱟᱛᱷᱟᱢ ᱪᱮᱫ ᱟᱫᱮ, ᱛᱚᱵᱮ ᱡᱚᱛᱚ ᱠᱷᱚᱱ ᱫᱟᱢᱟᱱᱟᱜ ᱠᱟᱛᱷᱟ ᱩᱱᱤᱢ ᱪᱮᱫ ᱟᱠᱟᱣᱫᱮᱭᱟ᱾ ᱟᱹᱰᱤ ᱟᱭᱢᱟ ᱥᱚᱢᱚᱭ ᱫᱚ ᱱᱚᱣᱟ ᱵᱚᱱ ᱦᱩᱫᱤᱥᱟ ᱡᱮ ᱱᱚᱣᱟ ᱫᱷᱟᱹᱨᱛᱤ ᱨᱮ ᱡᱤᱣᱮᱫ ᱛᱟᱦᱮᱱ ᱞᱟᱹᱜᱤᱫ ᱫᱚ ᱟᱵᱚ ᱫᱚ ᱪᱮᱫ ᱡᱟᱹᱨᱩᱲ ᱟᱵᱚᱱᱟ? ᱢᱤᱫᱴᱮᱡ ᱵᱷᱟᱹᱜᱤ ᱱᱩᱠᱨᱤ ᱡᱟᱹᱨᱩᱲ ᱟᱵᱚᱱᱟ, ᱯᱚᱭᱥᱟ ᱴᱟᱠᱟ ᱡᱟᱹᱨᱩᱲ ᱟᱵᱚᱱᱟ, ᱚᱲᱟᱜ ᱛᱟᱦᱮᱱ ᱡᱟᱹᱨᱩᱲᱟ, ᱦᱚᱱᱟ ᱛᱟᱦᱮᱱ ᱡᱟᱹᱨᱩᱲᱟ, ᱱᱚᱣᱟ ᱮᱠᱮᱱ ᱱᱚᱣᱟ ᱫᱷᱟᱹᱨᱛᱤ ᱨᱮᱱᱟᱜ ᱵᱚᱱ ᱦᱩᱫᱤᱥᱟ᱾ ᱢᱮᱱᱠᱷᱟᱱ ᱤᱥᱚᱨ ᱵᱟᱵᱟ ᱛᱮᱦᱮᱧ ᱮ ᱫᱤᱥᱟᱹ ᱨᱩᱣᱟᱹᱲ ᱦᱚᱪᱚᱭᱮᱫ ᱵᱚᱱᱟ, ᱮᱠᱮᱱ ᱱᱚᱣᱟ ᱫᱷᱟᱹᱨᱛᱤ ᱨᱮᱱᱟᱜ ᱫᱚ ᱡᱮᱢᱚᱱ ᱟᱞᱚᱵᱚᱱ ᱦᱩᱫᱤᱥ, ᱚᱱᱟ ᱡᱟᱭᱡᱩᱜᱽ ᱡᱤᱭᱚᱱ ᱨᱮᱱᱟᱜ ᱦᱚᱸ ᱡᱮᱢᱚᱱ ᱵᱚᱱ ᱦᱩᱫᱤᱥ, ᱚᱱᱟ ᱡᱟᱭᱡᱩᱜᱽ ᱫᱷᱟᱹᱵᱤᱡ ᱚᱠᱟ ᱨᱮᱵᱚᱱ ᱛᱟᱦᱮᱱ, ᱚᱱᱟ ᱨᱮᱱᱟᱜ ᱦᱚᱸ ᱡᱮᱢᱚᱱ ᱵᱚᱱ ᱦᱩᱫᱤᱥ᱾ ᱪᱮᱠᱟ ᱡᱟᱭᱡᱩᱜᱽ ᱫᱷᱟᱹᱵᱤᱡ ᱟᱵᱚ ᱤᱥᱚᱨ ᱥᱚᱸᱜᱮ ᱵᱚᱱ ᱛᱟᱦᱮᱱᱟ, ᱥᱮ ᱡᱟᱭᱡᱩᱜᱽ ᱫᱷᱟᱹᱵᱤᱡ ᱤᱥᱚᱨ ᱠᱷᱚᱱ ᱯᱷᱟᱨᱟᱠ ᱨᱮᱵᱚᱱ ᱛᱟᱦᱮᱱᱟ? ᱱᱚᱣᱟ ᱫᱷᱟᱹᱨᱛᱤ ᱨᱮ ᱛᱤᱱᱟᱹᱜ ᱫᱤᱱ ᱵᱚᱱ ᱛᱟᱦᱮᱱᱟ? ᱱᱚᱣᱟ ᱫᱚ ᱵᱟᱹᱧ ᱢᱮᱱᱫᱟ ᱡᱮ ᱱᱚᱣᱟ ᱫᱷᱟᱹᱨᱛᱤ ᱨᱮᱱᱟᱝ ᱚᱠᱟ ᱡᱟᱹᱨᱩᱲᱟᱜ ᱠᱚ, ᱚᱱᱟ ᱞᱟᱹᱜᱤᱫ ᱟᱞᱚᱵᱚᱱ ᱠᱩᱲᱯᱟᱲ᱾ ᱵᱟᱝ, ᱵᱟᱝ, ᱚᱱᱟ ᱦᱚᱸ ᱟᱹᱰᱤ ᱡᱟᱹᱨᱩᱲ ᱜᱮᱭᱟ᱾ ᱢᱮᱱᱠᱷᱟᱱ ᱚᱱᱟ ᱠᱷᱚᱱ ᱟᱨ ᱵᱟᱹᱲᱛᱤ ᱡᱟᱹᱨᱩᱲ ᱫᱚ ᱱᱚᱣᱟ ᱠᱟᱱᱟ, ᱡᱮᱢᱚᱱ ᱤᱥᱚᱨ ᱵᱚᱱ ᱵᱟᱰᱟᱭ, ᱩᱱᱤᱭᱟᱜ ᱠᱟᱛᱷᱟ ᱵᱚᱱ ᱵᱟᱰᱟᱭ ᱟᱨ ᱩᱱᱤᱭᱟᱜ ᱦᱚᱨ ᱨᱮᱵᱚᱱ ᱛᱟᱲᱟᱢ᱾ ᱟᱹᱰᱤ ᱟᱭᱢᱟ ᱥᱚᱢᱚᱭ ᱛᱮᱦᱮᱧ ᱢᱟᱱᱣᱟ ᱠᱚᱫᱚ ᱟᱥᱚᱞᱟᱜ ᱜᱮᱵᱚᱱ ᱦᱤᱲᱤᱧ ᱮᱫᱟ, ᱟᱥᱚᱞᱟᱜ ᱜᱮᱵᱚᱱ ᱵᱟᱹᱜᱤᱭᱟᱜ ᱠᱟᱱᱟ᱾ ᱟᱫᱚ ᱚᱱᱟᱛᱮ ᱛᱤᱦᱤᱧ ᱟᱵᱚᱧ ᱫᱤᱥᱟᱹ ᱨᱩᱣᱟᱹᱲ ᱦᱚᱪᱚᱭᱮᱫ ᱵᱚᱱᱟ ᱱᱚᱣᱟ ᱥᱚᱥᱛᱚᱨ ᱨᱮᱱᱟᱜ ᱠᱟᱛᱷᱟ ᱥᱮᱫ ᱠᱷᱚᱱ, ᱡᱮᱢᱚᱱ ᱟᱵᱚ ᱟᱵᱚᱨᱮᱱ ᱜᱤᱫᱽᱨᱟᱹ ᱠᱚ ᱠᱟᱹᱴᱤᱡ ᱠᱷᱚᱱ ᱜᱮ ᱚᱱᱟ ᱟᱥᱚᱞᱟᱜ ᱠᱟᱛᱷᱟ ᱵᱚᱱ ᱪᱮᱫ ᱟᱠᱚᱣᱟ, ᱤᱥᱥᱚᱨᱟᱜ ᱠᱟᱛᱷᱟ ᱵᱚᱱ ᱪᱮᱫ ᱟᱠᱚᱣᱟ, ᱤᱥᱥᱚᱨᱟᱜ ᱫᱩᱞᱟᱹᱲ ᱨᱮ ᱩᱱᱠᱩ ᱵᱚᱱ ᱦᱟᱨᱟ ᱵᱩᱨᱩ ᱠᱚ᱾ ᱥᱩᱨ ᱫᱤᱱ ᱜᱮ ᱢᱤᱫᱴᱮᱡ ᱥᱮᱨᱮᱧᱤᱧ ᱚᱞ ᱟᱠᱟᱫᱟ, ᱦᱟᱞᱟᱝᱠᱤ ᱟᱹᱣᱨᱤ ᱨᱮᱠᱚᱨᱰᱚᱜᱼᱟ ᱚᱯᱷᱤᱥᱤᱭᱟᱞᱤ ᱫᱚ, ᱦᱟᱞᱟᱝᱠᱤ ᱢᱤᱫᱴᱮᱡ ᱡᱮᱥᱮ ᱛᱮᱥᱮ ᱫᱚᱧ ᱨᱮᱠᱚᱨᱰ ᱟᱠᱟᱫᱟ, ᱯᱟᱥᱮᱡ ᱱᱚᱣᱟ ᱢᱩᱪᱟᱹᱫ ᱠᱟᱛᱮ ᱱᱟᱦᱟᱜ ᱤᱧ ᱚᱱᱟᱧ ᱟᱸᱡᱚᱢ ᱦᱚᱪᱚ ᱵᱚᱱᱟ᱾ ᱚᱱᱟ ᱥᱮᱨᱮᱧ, ᱫᱩᱞᱟᱹᱲ ᱫᱩᱞᱟᱹᱲ ᱠᱚ ᱢᱮᱱᱟ ᱦᱚ ᱫᱩᱞᱟᱹᱲᱤᱭᱟᱹ, ᱡᱩᱨᱤ ᱫᱩᱞᱟᱹᱲ ᱠᱟᱛᱷᱟᱭ ᱟᱹᱰᱤ ᱥᱚᱨᱚᱥ᱾ ᱦᱮᱸ᱾ ᱟᱨ ᱤᱥᱥᱚᱨ ᱫᱩᱞᱟᱹᱲ ᱡᱩᱫᱤ ᱵᱟᱹᱱᱩᱜ ᱟᱱᱟᱝ ᱢᱮᱱᱠᱷᱟᱱ ᱡᱚᱛᱚ ᱫᱩᱞᱟᱹᱲ ᱜᱮ ᱢᱤᱪᱷᱟᱹ ᱜᱮ, ᱡᱩᱨᱤ ᱫᱩᱞᱟᱹᱲ ᱦᱚᱸ ᱢᱚᱥᱚᱫᱚᱜᱼᱟ᱾ ᱥᱟᱹᱨᱤᱜᱮ, ᱡᱩᱫᱤ ᱤᱥᱥᱚᱨ ᱫᱩᱞᱟᱹᱲ ᱢᱤᱫᱴᱮᱡ ᱢᱟᱱᱣᱟ ᱨᱮ ᱵᱟᱹᱱᱩᱜ ᱠᱷᱟᱱ, ᱛᱚᱵᱮ ᱟᱹᱰᱤ ᱩᱛᱟᱹᱨ ᱡᱤᱱᱤᱥ ᱫᱚ ᱢᱤᱪᱷᱟᱹ ᱜᱮᱭᱟ, ᱟᱹᱰᱤ ᱩᱛᱟᱹᱨ ᱫᱩᱞᱟᱹᱲ ᱫᱚ ᱢᱤᱪᱷᱟᱹ ᱜᱮᱭᱟ᱾ ᱛᱤᱦᱤᱧ ᱱᱚᱣᱟ ᱫᱷᱟᱹᱨᱛᱤ ᱨᱮ ᱟᱭᱢᱟ ᱨᱚᱠᱚᱢᱟᱜ ᱢᱩᱥᱠᱤᱞᱟᱜ ᱵᱚᱱ ᱧᱮᱞ ᱮᱫᱟ, ᱵᱟᱹᱲᱤᱡᱟᱜ ᱵᱚᱱ ᱧᱮᱞ ᱮᱫᱟ, ᱞᱟᱹᱲᱦᱟᱹᱭ ᱡᱷᱚᱜᱽᱲᱟ ᱵᱚᱱ ᱧᱮᱞ ᱮᱫᱟ, ᱡᱩᱨᱤᱯᱟᱹᱨᱤ ᱠᱚ ᱵᱟᱯᱟᱜᱚᱜ ᱠᱟᱱᱟ, ᱜᱤᱫᱽᱨᱟᱹ ᱠᱚ ᱚᱲᱟᱜ ᱠᱷᱚᱱ ᱠᱚ ᱫᱟᱹᱲᱮᱫ ᱠᱟᱱᱟ, ᱟᱭᱢᱟ ᱨᱚᱠᱚᱢ ᱵᱟᱹᱲᱤᱡ ᱡᱤᱱᱤᱥ ᱵᱚᱱ ᱧᱮᱞ ᱮᱫᱟ᱾ ᱮᱠᱮᱱ ᱱᱚᱣᱟ ᱤᱭᱟᱹᱛᱮ, ᱮᱱᱛᱮ ᱛᱮᱦᱮᱧ ᱟᱵᱚ ᱚᱱᱟ ᱤᱥᱥᱚᱨᱟᱜ ᱫᱩᱞᱟᱹᱲ ᱟᱵᱚᱣᱟᱜ ᱡᱤᱵᱚᱱ ᱨᱮ ᱵᱟᱹᱱᱩᱜᱼᱟ᱾ ᱡᱩᱫᱤ ᱤᱥᱥᱚᱨᱟᱜ ᱫᱩᱞᱟᱹᱲ ᱟᱵᱚᱣᱟᱜ ᱡᱤᱵᱚᱱ ᱨᱮ ᱛᱟᱦᱮᱱ, ᱛᱚᱵᱮ ᱟᱵᱚᱣᱟᱜ ᱚᱱᱛᱚᱨ ᱠᱷᱚᱱ ᱫᱚ ᱥᱟᱹᱨᱤ ᱫᱩᱞᱟᱹᱲ ᱩᱰᱩᱠᱚᱜᱼᱟ᱾ ᱤᱥᱥᱚᱨ ᱫᱩᱞᱟᱹᱲ ᱡᱩᱫᱤ ᱵᱟᱹᱱᱩᱜ ᱟᱱᱟᱝ ᱢᱮᱱᱠᱷᱟᱱ, ᱡᱚᱛᱚ ᱫᱩᱞᱟᱹᱲ ᱜᱮ ᱢᱤᱪᱷᱟᱹ ᱜᱮ, ᱡᱩᱨᱤ ᱫᱩᱞᱟᱹᱲ ᱦᱚᱸ ᱢᱚᱥᱚᱫᱚᱜᱼᱟ᱾ ᱫᱩᱞᱟᱹᱲ ᱫᱩᱞᱟᱹᱲ ᱠᱚ ᱢᱮᱱᱟ ᱦᱚ ᱫᱩᱞᱟᱹᱲᱤᱭᱟᱹ, ᱡᱩᱨᱤ ᱫᱩᱞᱟᱹᱲ ᱠᱟᱛᱷᱟᱭ ᱟᱹᱰᱤ ᱥᱚᱨᱚᱥ᱾ ᱫᱩᱞᱟᱹᱲ ᱫᱩᱞᱟᱹᱲ ᱠᱚ ᱢᱮᱱᱟ ᱦᱚ ᱫᱩᱞᱟᱹᱲᱤᱭᱟᱹ, ᱡᱩᱨᱤ ᱫᱩᱞᱟᱹᱲ ᱠᱟᱛᱷᱟᱭ ᱟᱹᱰᱤ ᱥᱚᱨᱚᱥ᱾ ᱤᱥᱚᱨ ᱫᱩᱞᱟᱹᱲ ᱡᱩᱫᱤ ᱵᱟᱹᱱᱩᱜ ᱟᱱᱟᱝ ᱢᱮᱱᱠᱷᱟᱱ, ᱡᱚᱛᱚ ᱫᱩᱞᱟᱹᱲ ᱜᱮ ᱢᱤᱪᱷᱟᱹ ᱜᱮ, ᱡᱩᱨᱤ ᱫᱩᱞᱟᱹᱲ ᱦᱚᱸ ᱢᱚᱥᱚᱫᱚᱜᱼᱟ᱾ ᱤᱥᱚᱨ ᱫᱩᱞᱟᱹᱲ ᱡᱩᱫᱤ ᱵᱟᱹᱱᱩᱜ ᱟᱱᱟᱝ ᱢᱮᱱᱠᱷᱟᱱ, ᱡᱚᱛᱚ ᱫᱩᱞᱟᱹᱲ ᱜᱮ ᱢᱤᱪᱷᱟᱹ ᱜᱮ, ᱡᱩᱨᱤ ᱫᱩᱞᱟᱹᱲ ᱦᱚᱸ ᱢᱚᱥᱚᱫᱚᱜᱼᱟ᱾ ᱫᱩᱞᱟᱹᱲ ᱫᱩᱞᱟᱹᱲ ᱠᱚ ᱢᱮᱱᱟ ᱦᱚ ᱫᱩᱞᱟᱹᱲᱤᱭᱟᱹ, ᱡᱩᱨᱤ ᱫᱩᱞᱟᱹᱲ ᱠᱟᱛᱷᱟᱭ ᱟᱹᱰᱤ ᱥᱚᱨᱚᱥ᱾ ᱫᱩᱞᱟᱹᱲ ᱫᱩᱞᱟᱹᱲ ᱠᱚ ᱢᱮᱱᱟ ᱦᱚ ᱫᱩᱞᱟᱹᱲᱤᱭᱟᱹ, ᱡᱩᱨᱤ ᱫᱩᱞᱟᱹᱲ ᱠᱟᱛᱷᱟᱭ ᱟᱹᱰᱤ ᱥᱚᱨᱚᱥ᱾ ᱤᱥᱚᱨ ᱫᱩᱞᱟᱹᱲ ᱡᱩᱫᱤ ᱵᱟᱹᱱᱩᱜ ᱟᱱᱟᱝ ᱢᱮᱱᱠᱷᱟᱱ, ᱡᱚᱛᱚ ᱫᱩᱞᱟᱹᱲ ᱜᱮ ᱢᱤᱪᱷᱟᱹ ᱜᱮ, ᱡᱩᱨᱤ ᱫᱩᱞᱟᱹᱲ ᱦᱚᱸ ᱢᱚᱥᱚᱫᱚᱜᱼᱟ᱾ ᱤᱥᱚᱨ ᱫᱩᱞᱟᱹᱲ ᱡᱩᱫᱤ ᱵᱟᱹᱱᱩᱜ ᱟᱱᱟᱝ ᱢᱮᱱᱠᱷᱟᱱ, ᱡᱚᱛᱚ ᱫᱩᱞᱟᱹᱲ